ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱢᱟᱱᱚᱛᱟᱱ ᱜᱚ ᱵᱟᱵᱟ, ᱵᱚᱭᱦᱟ ᱢᱤᱥᱨᱟ ᱟᱨ ᱫᱩᱞᱟᱹᱲᱤᱭᱟᱹ ᱜᱤᱫᱽᱨᱟᱹ ᱠᱚ, ᱟᱯᱮ ᱡᱚᱛᱚ ᱠᱚ ᱤᱧ ᱯᱟᱥᱴᱚᱨ ᱥᱩᱥᱤᱞ ᱢᱟᱨᱟᱱᱰᱤ ᱥᱮᱡ ᱠᱷᱚᱡ ᱡᱚᱦᱟᱨ᱾ ᱟᱨ ᱛᱮᱦᱮᱧᱟᱜ ᱱᱚᱣᱟ ᱚᱱᱞᱟᱭᱤᱱ ᱵᱟᱭᱵᱮᱞ ᱥᱴᱟᱰᱤ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱟᱹᱰᱤ ᱟᱹᱰᱤ ᱟᱭᱢᱟ ᱥᱟᱨᱦᱟᱣ ᱛᱮᱦᱮᱧ ᱟᱨ ᱢᱤᱫ ᱫᱚᱢ ᱯᱮ ᱡᱚᱲᱟᱣ ᱟᱠᱟᱱ ᱛᱟᱵᱚᱱ, ᱚᱱᱟ ᱞᱟᱹᱜᱤᱫ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱥᱚᱥᱛᱚᱨ ᱨᱮᱱᱟᱜ ᱠᱟᱛᱷᱟ ᱠᱷᱚᱱ ᱵᱚᱱ ᱪᱮᱫ ᱮᱫ ᱠᱟᱱᱟ᱾ ᱟᱨ ᱛᱮᱦᱮᱧ ᱦᱚᱸ ᱟᱨ ᱢᱤᱫ ᱫᱚᱢ ᱞᱩᱠ ᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱜ 6 ᱦᱟᱹᱴᱤᱧ ᱨᱮᱱᱟᱜ 20 ᱠᱟᱹᱞᱤ ᱠᱷᱚᱱ 36 ᱠᱟᱹᱞᱤ ᱠᱷᱚᱱ ᱢᱤᱫ ᱵᱟᱨ ᱡᱤᱱᱤᱥ ᱵᱚᱱ ᱪᱮᱫᱟ᱾ ᱟᱹᱰᱤ ᱩᱛᱟᱹᱨ ᱥᱚᱢᱚᱭ ᱫᱚ ᱟᱵᱚ ᱱᱚᱝᱠᱟ ᱵᱚᱱ ᱟᱴᱠᱟᱨᱟ ᱡᱮ ᱢᱤᱫᱴᱮᱱ ᱦᱚᱲ ᱡᱩᱫᱤ ᱠᱤᱥᱟᱹᱬ ᱜᱮ, ᱛᱚᱵᱮ ᱫᱚ ᱩᱱᱤ ᱴᱷᱮᱱ ᱫᱚ ᱤᱥᱚᱨᱟᱜ ᱵᱷᱚᱨ ᱢᱮᱱᱟᱜᱼᱟ᱾ ᱟᱨ ᱢᱤᱫᱴᱮᱱ ᱦᱚᱲ ᱡᱩᱫᱤ ᱨᱮᱸᱜᱮᱡ ᱜᱮ, ᱥᱮ ᱱᱟᱪᱟᱨ ᱫᱚᱥᱟ ᱨᱮ ᱢᱮᱱᱟᱭ, ᱛᱚᱵᱮ ᱟᱭᱢᱟ ᱥᱚᱢᱚᱭ ᱫᱚ ᱱᱚᱣᱟ ᱵᱚᱱ ᱦᱩᱫᱤᱥᱟ, ᱯᱟᱥᱮᱡ ᱱᱩᱭ ᱦᱚᱲ ᱴᱷᱮᱱ ᱫᱚ ᱤᱥᱚᱨᱟᱜ ᱵᱷᱚᱨ ᱫᱚ ᱵᱟᱝ, ᱤᱥᱚᱨᱟᱜ ᱥᱨᱟᱯ ᱢᱮᱱᱟᱜ ᱪᱚ ᱪᱮᱫ ᱪᱚ᱾ ᱢᱮᱱᱠᱷᱟᱱ ᱡᱩᱫᱤ ᱛᱮᱦᱮᱧᱟᱜ ᱡᱤᱵᱚᱱ ᱵᱚᱱ ᱧᱮᱞ ᱞᱮᱠᱷᱟᱡ, ᱟᱹᱰᱤ ᱩᱛᱟᱹᱨ ᱦᱚᱲ ᱫᱚ ᱱᱚᱣᱟ ᱫᱷᱟᱹᱨᱛᱤ ᱨᱮ ᱮᱠᱮᱱ ᱯᱚᱭᱥᱟ ᱴᱟᱠᱟ ᱞᱟᱹᱜᱤᱫ ᱜᱮ ᱡᱤᱣᱮᱫ ᱠᱚ ᱛᱟᱦᱮᱱ ᱠᱟᱱᱟ, ᱮᱠᱮᱱ ᱠᱤᱥᱟᱹᱬᱚᱜ ᱞᱟᱹᱜᱤᱫ ᱜᱮ ᱡᱤᱣᱮᱫ ᱠᱚ ᱛᱟᱦᱮᱱ ᱠᱟᱱᱟ᱾ ᱩᱱᱠᱩᱣᱟᱜ ᱥᱟᱱᱟ ᱫᱚ ᱮᱠᱮᱱ ᱱᱤᱱᱟᱹᱜ ᱜᱮ ᱛᱟᱦᱮᱱᱟ ᱡᱮ ᱪᱮᱫ ᱞᱮᱠᱟᱛᱮ ᱤᱧ ᱫᱚ ᱯᱚᱭᱥᱟᱧ ᱠᱟᱢᱟᱣᱟ᱾ ᱟᱨ ᱢᱚᱡᱽ ᱠᱟᱹᱢᱤ ᱛᱮ ᱡᱩᱫᱤ ᱯᱚᱭᱥᱟ ᱵᱟᱭ ᱠᱟᱢᱟᱣ ᱫᱟᱲᱮᱭᱟᱜ ᱠᱷᱟᱱ, ᱩᱱᱤ ᱫᱚ ᱵᱟᱹᱲᱤᱡ ᱠᱟᱹᱢᱤ ᱠᱟᱛᱮ ᱯᱚᱭᱥᱟᱭ ᱠᱟᱢᱟᱣᱟ᱾ ᱟᱨ ᱱᱚᱣᱟ ᱫᱷᱟᱹᱨᱛᱤ ᱨᱮ ᱡᱚᱛᱚ ᱠᱤᱥᱟᱹᱬ ᱦᱚᱲ ᱫᱚ ᱵᱟᱹᱧ ᱢᱮᱱ ᱮᱫᱟ, ᱢᱮᱱᱠᱷᱟᱱ ᱟᱹᱰᱤ ᱩᱛᱟᱹᱨ ᱠᱤᱥᱟᱹᱬ ᱦᱚᱲ ᱱᱚᱝᱠᱟ ᱢᱮᱱᱟᱜ ᱠᱚᱣᱟ ᱡᱟᱦᱟᱸᱭ ᱫᱚ ᱵᱟᱹᱲᱤᱡ ᱨᱩᱯ ᱛᱮ ᱯᱚᱭᱥᱟ ᱠᱟᱢᱟᱣ ᱠᱟᱛᱮ ᱠᱚ ᱠᱤᱥᱟᱹᱬ ᱟᱠᱟᱱ᱾ ᱟᱨ ᱚᱱᱠᱟᱱ ᱠᱤᱥᱟᱹᱬ ᱫᱚ ᱛᱤᱥ ᱦᱚᱸ ᱤᱥᱚᱨ ᱫᱚ ᱵᱟᱵᱟ ᱫᱚ ᱵᱟᱭ ᱠᱩᱥᱤᱭᱟᱜᱼᱟ᱾ ᱟᱨ ᱚᱱᱠᱟᱱ ᱠᱤᱥᱟᱹᱬ ᱫᱚ ᱤᱥᱚᱨᱟᱜ ᱵᱷᱚᱨ ᱫᱚ ᱵᱟᱝ ᱠᱟᱱᱟ᱾ ᱵᱤᱪᱠᱚᱢ ᱚᱱᱟ ᱠᱷᱚᱱ ᱫᱚ ᱵᱚᱨᱚᱝ ᱢᱚᱡᱽ ᱱᱚᱣᱟ ᱦᱩᱭᱩᱜᱼᱟ, ᱢᱤᱫᱴᱮᱱ ᱦᱚᱲ ᱨᱮᱸᱜᱮᱡ ᱫᱚᱥᱟ ᱨᱮ ᱢᱮᱱᱟᱭ᱾ ᱟᱨ ᱛᱮᱦᱮᱧᱟᱜ ᱥᱚᱥᱛᱚᱨ ᱨᱮ ᱡᱩᱫᱤ ᱵᱚᱱ ᱧᱮᱞ ᱞᱮᱠᱷᱟᱡ, ᱱᱚᱰᱮ ᱵᱚᱱ ᱧᱮᱞ ᱫᱟᱲᱮᱭᱟᱜᱼᱟ ᱪᱮᱫ ᱞᱮᱠᱟ ᱨᱮᱸᱜᱮᱡ ᱱᱟᱪᱟᱨ ᱦᱚᱲ ᱞᱟᱹᱜᱤᱫ ᱦᱚᱸ ᱤᱥᱚᱨ ᱫᱚ ᱢᱤᱫᱴᱮᱱ ᱵᱷᱟᱜᱮ ᱠᱟᱛᱷᱟᱭ ᱨᱚᱲ ᱟᱠᱟᱫᱟ᱾ ᱯᱨᱚᱵᱷᱩ ᱡᱤᱥᱩ ᱢᱟᱹᱥᱤ ᱢᱤᱫᱴᱮᱱ ᱱᱚᱝᱠᱟᱱ ᱠᱟᱛᱷᱟ ᱚᱸᱰᱮᱭ ᱨᱚᱲ ᱟᱠᱟᱫᱟ᱾ ᱱᱚᱣᱟ ᱥᱚᱥᱛᱚᱨ ᱨᱮ ᱛᱮᱦᱮᱧ ᱠᱷᱚᱡ ᱚᱠᱟ ᱵᱚᱱ ᱧᱮᱞ, ᱚᱱᱟᱨᱮ ᱢᱤᱫᱴᱮᱱ ᱩᱥᱠᱩᱨ ᱵᱚᱱ ᱧᱟᱢ ᱫᱟᱲᱮᱭᱟᱜᱼᱟ᱾ ᱟᱫᱚ ᱛᱮᱦᱮᱧ ᱡᱩᱫᱤ ᱟᱢᱮᱢ ᱨᱮᱸᱜᱮᱡ ᱚᱨᱮᱡ ᱜᱮ ᱠᱷᱟᱱ, ᱟᱢ ᱡᱩᱫᱤᱢ ᱱᱟᱪᱟᱨ ᱜᱮ ᱠᱷᱟᱱ, ᱱᱚᱣᱟ ᱫᱚ ᱟᱞᱚᱢ ᱦᱩᱫᱤᱥᱟ ᱡᱮ ᱵᱚᱞᱮ ᱤᱧ ᱫᱚ ᱚᱠᱚᱭ ᱵᱟᱲᱟᱭ ᱤᱥᱚᱨ ᱵᱟᱵᱟ ᱫᱚ ᱯᱟᱥᱮᱡ ᱤᱧ ᱥᱚᱸᱜᱮ ᱫᱚ ᱵᱟᱹᱱᱩᱭᱟ ᱢᱮᱱᱛᱮ᱾ ᱚᱱᱠᱟ ᱫᱚ ᱛᱤᱥ ᱦᱚᱸ ᱵᱟᱝ ᱠᱟᱱᱟ᱾ ᱮᱱᱛᱮ ᱛᱮᱦᱮᱧᱟᱜ ᱥᱚᱥᱛᱚᱨ ᱨᱮ ᱚᱠᱟ ᱵᱚᱱ ᱧᱮᱞ ᱟᱨ ᱵᱚᱱ ᱪᱮᱫ, ᱚᱱᱟᱨᱮ ᱟᱹᱰᱤ ᱛᱮᱫ ᱟᱹᱰᱤ ᱫᱚᱥᱨᱟ ᱫᱚᱥᱨᱟ ᱠᱟᱛᱷᱟ ᱚᱞ ᱟᱠᱟᱱᱟ᱾ ᱵᱚᱨᱚᱝ ᱱᱚᱣᱟᱧ ᱢᱮᱱ ᱫᱟᱲᱮᱭᱟᱜᱼᱟ ᱡᱮ ᱱᱚᱣᱟ ᱫᱷᱟᱹᱨᱛᱤ ᱨᱮᱱ ᱦᱚᱲ ᱪᱮᱫ ᱞᱮᱠᱟ ᱠᱚ ᱦᱩᱫᱤᱥ, ᱚᱱᱟ ᱨᱮᱱᱟᱝ ᱴᱷᱤᱠ ᱩᱞᱴᱟᱹᱣ ᱤᱥᱚᱨ ᱵᱟᱵᱟᱣᱟᱜ ᱥᱚᱥᱛᱚᱨ ᱨᱮ ᱠᱟᱛᱷᱟ ᱚᱞ ᱟᱠᱟᱱᱟ᱾ ᱟᱫᱚ ᱫᱮᱞᱟ ᱵᱚᱱ ᱛᱮᱦᱮᱧ ᱤᱥᱚᱨᱟᱜ ᱨᱟᱡᱽ ᱨᱮᱱᱟᱝ ᱢᱤᱫ ᱵᱟᱨ ᱱᱤᱭᱚᱢ ᱠᱚ ᱵᱟᱵᱚᱫ ᱵᱚᱱ ᱪᱮᱫᱟ᱾ ᱤᱥᱚᱨᱟᱜ ᱨᱟᱡᱽ ᱨᱮᱭᱟᱜ ᱱᱤᱭᱚᱢ ᱠᱚᱫᱚ ᱱᱚᱣᱟ ᱫᱷᱟᱹᱨᱛᱤ ᱨᱮᱭᱟᱜ ᱱᱤᱭᱚᱢ ᱠᱷᱚᱱ ᱫᱚ ᱮᱠᱫᱚᱢ ᱩᱞᱴᱟᱹᱣ ᱜᱮᱭᱟ᱾ ᱟᱫᱚ ᱥᱚᱥᱛᱚᱨ ᱨᱮ ᱪᱟᱞᱟᱜ ᱞᱟᱦᱟᱨᱮ ᱫᱮᱞᱟ ᱵᱚᱱ ᱠᱚᱭ ᱪᱚᱝᱟ ᱟᱨ ᱠᱚᱭ ᱪᱚᱝ ᱛᱮ ᱤᱥᱚᱨᱟᱜ ᱛᱤᱨᱮ ᱱᱚᱣᱟ ᱥᱚᱢᱚᱭ ᱵᱚᱱ ᱡᱚᱢᱟᱭᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮ ᱤᱥᱚᱨ ᱵᱟᱵᱟ, ᱥᱟᱨᱦᱟᱣ ᱢᱮ ᱠᱟᱱᱟᱞᱮ ᱯᱨᱚᱵᱷᱩ᱾ ᱮᱱᱛᱮ ᱛᱮᱦᱮᱧ ᱱᱚᱣᱟ ᱢᱤᱫᱴᱮᱡ ᱟᱹᱛ ᱟᱨ ᱚᱯᱥᱚᱨ ᱮᱢ ᱮᱢ ᱟᱠᱟᱫ ᱞᱮᱭᱟ ᱯᱨᱚᱵᱷᱩ, ᱟᱨ ᱢᱤᱫ ᱫᱚᱢ ᱟᱢᱟᱜ ᱥᱚᱥᱛᱚᱨ ᱨᱮᱱᱟᱝ ᱠᱟᱛᱷᱟ ᱠᱷᱚᱡ ᱞᱮ ᱪᱮᱫ, ᱟᱞᱮᱭᱟᱜ ᱡᱤᱣ ᱥᱮᱭᱟᱜ ᱡᱚᱢᱟᱜ ᱡᱮᱢᱚᱱ ᱯᱨᱚᱵᱷᱩ ᱛᱮᱦᱮᱧ ᱞᱮ ᱡᱚᱢ ᱫᱟᱲᱮᱭᱟᱜ᱾ ᱟᱨ ᱞᱮ ᱠᱷᱚᱡᱚᱜ ᱠᱟᱱᱟ ᱯᱨᱚᱵᱷᱩ, ᱛᱮᱦᱮᱧ ᱟᱢᱟᱜ ᱥᱚᱥᱛᱚᱨ ᱨᱮᱱᱟᱝ ᱠᱟᱛᱷᱟ ᱠᱷᱚᱱ ᱟᱞᱮ ᱢᱤᱢᱤᱫ ᱠᱚ ᱥᱚᱸᱜᱮ ᱮᱢ ᱜᱟᱞᱢᱟᱨᱟᱣᱟ᱾ ᱟᱨ ᱡᱮᱢᱚᱱ ᱯᱨᱚᱵᱷᱩ ᱛᱮᱦᱮᱧᱟᱜ ᱠᱟᱛᱷᱟ ᱛᱮ ᱟᱞᱮ ᱩᱥᱠᱩᱨ ᱞᱮ ᱧᱟᱢ ᱟᱨ ᱟᱞᱮᱭᱟᱜ ᱡᱤᱵᱚᱱ ᱨᱮ ᱥᱚᱸᱜᱮ ᱯᱨᱚᱵᱷᱩ ᱟᱞᱮ ᱜᱟᱞᱢᱟᱨᱟᱣ ᱢᱮ᱾ ᱟᱹᱰᱤ ᱛᱮᱫ ᱟᱹᱰᱤ ᱟᱭᱢᱟ ᱥᱟᱨᱦᱟᱣ, ᱥᱟᱨᱦᱟᱣ ᱥᱟᱞᱟᱜ ᱠᱚᱭ ᱪᱚᱝ ᱠᱚᱭ ᱟᱠᱟᱫ ᱞᱮ ᱡᱤᱥᱩ ᱢᱟᱹᱥᱤ ᱧᱩᱛᱩᱢ ᱛᱮ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ ᱟᱢᱮᱱ᱾ ᱟᱫᱚ ᱫᱮᱞᱟ ᱵᱚᱱ ᱪᱟᱞᱟᱜᱼᱟ ᱥᱚᱥᱛᱚᱨ ᱨᱮᱱᱟᱝ ᱠᱟᱛᱷᱟ, ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 6 ᱦᱟᱹᱴᱤᱧ ᱨᱮᱱᱟᱝ 20 ᱠᱟᱹᱞᱤ ᱠᱷᱚᱱ ᱞᱟᱦᱟ ᱥᱮᱫ ᱵᱚᱱ ᱧᱮᱞ ᱤᱫᱤᱭᱟ᱾ ᱟᱨ ᱪᱮᱫ ᱞᱮᱠᱟ ᱱᱚᱣᱟ ᱠᱷᱚᱱ ᱞᱟᱦᱟᱨᱮ ᱡᱟᱣᱜᱤᱧ ᱢᱮᱱ ᱤᱫᱤ ᱟᱠᱟᱫᱟ ᱡᱮ ᱟᱵᱚ ᱫᱚ ᱞᱩᱠ ᱮ ᱚᱞ ᱟᱠᱟᱫ ᱵᱷᱟᱜᱮ ᱥᱚᱢᱵᱟᱫ ᱠᱷᱚᱱ ᱵᱚᱱ ᱪᱮᱫ ᱮᱫ ᱠᱟᱱᱟ᱾ ᱟᱨ ᱛᱮᱦᱮᱧ ᱠᱷᱚᱱ 2000 ᱵᱚᱪᱷᱚᱨ ᱞᱟᱦᱟ ᱨᱮᱵᱚᱱ ᱪᱟᱞᱟᱜ ᱠᱟᱱᱟ, ᱚᱱᱟ ᱥᱚᱢᱚᱭ ᱨᱮᱵᱚᱱ ᱪᱟᱞᱟᱜ ᱠᱟᱱᱟ ᱛᱤᱨᱮ ᱤᱥᱥᱚᱨ ᱵᱟᱵᱟ ᱫᱚ ᱟᱵᱚ ᱛᱟᱞᱟᱨᱮ ᱛᱟᱲᱟᱢ ᱞᱮᱫᱟ, ᱯᱨᱚᱵᱷᱩ ᱡᱤᱥᱩ ᱢᱟᱹᱥᱤ ᱨᱩᱯ ᱨᱮ ᱟᱵᱚ ᱛᱟᱞᱟᱨᱮ ᱛᱟᱲᱟᱢ ᱞᱮᱫᱟ᱾ ᱟᱫᱚ ᱫᱮᱞᱟ ᱵᱚᱱ ᱚᱱᱟ ᱞᱟᱦᱟ ᱥᱮᱫ ᱵᱚᱱ ᱪᱟᱞᱟᱜᱼᱟ ᱟᱨ ᱞᱟᱦᱟ ᱥᱮᱫ ᱤᱧ ᱯᱟᱲᱦᱟᱣ ᱟᱸᱡᱚᱢ ᱵᱚᱱ ᱠᱟᱱᱟ᱾ 20 ᱠᱟᱹᱞᱤ ᱠᱷᱚᱱ ᱱᱚᱰᱮ ᱱᱚᱝᱠᱟᱭ ᱢᱮᱱᱮᱫ ᱠᱟᱱᱟ, ᱡᱤᱥᱩ ᱫᱚ ᱪᱮᱞᱟ ᱠᱚ ᱥᱮᱫ ᱵᱮᱸᱜᱮᱫ ᱠᱟᱛᱮ ᱢᱮᱢᱮᱱᱮ ᱮᱦᱚᱵ ᱮᱱᱟ, "ᱵᱷᱟᱹᱜᱟᱱ ᱜᱮᱭᱟᱯᱮ ᱟᱯᱮ ᱨᱮᱸᱜᱮᱡ ᱚᱨᱮᱡ ᱠᱚᱫᱚ, ᱮᱱᱛᱮ ᱤᱥᱥᱚᱨᱟᱜ ᱨᱟᱡᱽ ᱫᱚ ᱟᱯᱮᱭᱟᱜ ᱜᱮ᱾ ᱵᱷᱟᱹᱜᱟᱱ ᱜᱮᱭᱟᱯᱮ ᱟᱯᱮ ᱚᱠᱚᱭ ᱱᱤᱛ ᱨᱮᱸᱜᱮᱡ ᱮᱫ ᱯᱮ, ᱮᱱᱛᱮ ᱟᱯᱮ ᱫᱚᱯᱮ ᱵᱤ ᱚᱪᱚᱜᱼᱟ᱾ ᱵᱷᱟᱹᱜᱟᱱ ᱜᱮᱭᱟᱯᱮ ᱱᱤᱛ ᱯᱮ ᱨᱟᱜ ᱡᱚᱝ ᱠᱟᱱ ᱠᱚ, ᱮᱱᱛᱮ ᱟᱯᱮ ᱫᱚᱯᱮ ᱞᱟᱸᱫᱟ ᱡᱚᱝᱟ᱾" ᱱᱚᱰᱮ ᱯᱨᱚᱵᱷᱩ ᱡᱤᱥᱩ ᱢᱟᱹᱥᱤ ᱡᱟᱦᱟᱸᱭ ᱠᱚ ᱨᱮᱸᱜᱮᱡ ᱜᱮ, ᱡᱟᱦᱟᱸᱭ ᱱᱟᱪᱟᱨ ᱫᱚᱥᱟ ᱨᱮ ᱢᱮᱱᱟᱜ ᱠᱚ, ᱡᱟᱦᱟᱸᱭ ᱠᱚ ᱨᱟᱜ ᱡᱚᱝ ᱮᱫ ᱠᱟᱱ, ᱩᱱᱠᱩ ᱞᱟᱹᱜᱤᱫ ᱢᱤᱫᱴᱮᱡ ᱥᱚᱵᱫᱚᱭ ᱵᱮᱵᱚᱦᱟᱨ ᱟᱠᱟᱫᱟ᱾ ᱢᱮᱱᱫᱟ, "ᱵᱷᱟᱹᱜᱟᱱ ᱜᱮᱭᱟᱯᱮ᱾" ᱟᱹᱰᱤ ᱟᱭᱢᱟ ᱥᱚᱢᱚᱭ ᱫᱚ ᱡᱟᱦᱟᱸᱭ ᱟᱵᱚ ᱵᱚᱱ ᱨᱮᱸᱜᱮᱡ ᱜᱮ, ᱥᱮ ᱱᱟᱪᱟᱨ ᱫᱚᱥᱟ ᱨᱮ ᱢᱮᱱᱟᱜ ᱵᱚᱱ, ᱥᱮ ᱢᱤᱫᱴᱮᱡ ᱱᱚᱝᱠᱟᱱ ᱫᱚᱥᱟ ᱨᱮᱵᱚᱱ ᱢᱮᱱᱟᱜ ᱵᱚᱱ, ᱫᱩᱠ ᱛᱟᱠᱞᱤᱯ ᱨᱮ ᱢᱮᱱᱟᱜ ᱵᱚᱱ, ᱛᱚᱵᱮ ᱚᱱᱠᱟᱱ ᱥᱚᱢᱚᱭ ᱨᱮ ᱟᱹᱰᱤ ᱟᱭᱢᱟ ᱥᱚᱢᱚᱭ ᱫᱚ ᱱᱚᱝᱠᱟ ᱵᱚᱱ ᱦᱩᱫᱤᱥᱟ ᱡᱮ ᱤᱧ ᱫᱚ ᱢᱚᱡᱽ ᱫᱚᱥᱟ ᱨᱮᱫᱚ ᱵᱟᱹᱱᱩᱧᱟ, ᱥᱮ ᱵᱷᱟᱹᱜᱟᱱ ᱥᱚᱵᱫᱚ ᱫᱚ ᱛᱤᱥ ᱦᱚᱸ ᱥᱮ ᱟᱢ ᱟᱯᱱᱟᱨ ᱞᱟᱹᱜᱤᱫ ᱫᱚ ᱵᱟᱢ ᱦᱩᱫᱤᱥᱟ᱾ ᱢᱮᱱᱠᱷᱟᱱ ᱱᱚᱰᱮ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ ᱡᱮ ᱢᱤᱫᱴᱮᱱ ᱦᱚᱲ ᱡᱩᱫᱤ ᱨᱮᱸᱜᱮᱡ ᱜᱮ, ᱢᱤᱫᱴᱮᱱ ᱦᱚᱲ ᱡᱩᱫᱤ ᱱᱟᱪᱟᱨ ᱫᱚᱥᱟ ᱨᱮ ᱢᱮᱱᱟᱭ, ᱢᱤᱫᱴᱮᱱ ᱦᱚᱲ ᱡᱩᱫᱤ ᱨᱟᱜ ᱡᱚᱝ ᱮᱫ ᱠᱟᱱ, ᱚᱱᱟ ᱨᱮᱱᱟᱝ ᱢᱟᱱᱮ ᱱᱚᱣᱟ ᱫᱚ ᱵᱟᱝ ᱠᱟᱱᱟ ᱡᱮ ᱩᱱᱤ ᱨᱮᱫᱚ ᱤᱥᱥᱚᱨᱟᱜ ᱥᱨᱟᱯ ᱢᱮᱱᱟᱜᱼᱟ᱾ ᱵᱤᱪᱠᱚᱢ ᱩᱱᱤᱭ ᱢᱮᱱᱮᱫᱟ, ᱟᱹᱰᱤ ᱟᱭᱢᱟ ᱥᱚᱢᱚᱭ ᱫᱚ ᱱᱚᱝᱠᱟᱱ ᱦᱚᱲ ᱜᱮ ᱡᱟᱦᱟᱸᱭ ᱫᱚ ᱨᱮᱸᱜᱮᱡ ᱫᱚᱥᱟ ᱨᱮ ᱢᱮᱱᱟᱜ ᱠᱚ, ᱨᱟᱜ ᱡᱚᱝ ᱫᱚᱥᱟ ᱨᱮ ᱢᱮᱱᱟᱜ ᱠᱚ, ᱩᱱᱠᱩ ᱜᱮ ᱱᱤᱫᱷᱟᱹᱱ ᱢᱚᱱᱮᱭᱟᱛᱮ ᱵᱚᱨᱚᱝ ᱤᱥᱥᱚᱨ ᱠᱚ ᱥᱮᱸᱫᱽᱨᱟᱭᱮᱭᱟ᱾ ᱟᱨ ᱩᱱᱠᱩ ᱜᱮ ᱚᱱᱟ ᱤᱥᱥᱚᱨᱟᱜ ᱨᱟᱡᱽ ᱠᱚ ᱟᱭᱫᱟᱹᱨᱤ ᱡᱚᱝᱟ᱾ ᱤᱥᱥᱚᱨᱟᱜ ᱨᱟᱡᱽ ᱫᱚ ᱯᱚᱭᱥᱟ ᱴᱟᱠᱟ ᱥᱚᱸᱜᱮᱡ ᱫᱚ ᱥᱚᱢᱵᱚᱱᱫᱷ ᱫᱚ ᱵᱟᱹᱱᱩᱜᱼᱟ᱾ ᱥᱮ ᱱᱚᱣᱟ ᱢᱮᱱᱤᱧ ᱢᱮᱱ ᱮᱫᱟ, ᱢᱤᱫᱴᱮᱱ ᱦᱚᱲ ᱤᱥᱥᱚᱨᱟᱜ ᱨᱟᱡᱽ ᱫᱚ ᱯᱚᱭᱥᱟ ᱛᱮᱫᱚ ᱵᱟᱭ ᱠᱤᱨᱤᱧ ᱫᱟᱲᱮᱭᱟᱜᱼᱟ᱾ ᱟᱨ ᱤᱥᱥᱚᱨᱟᱜ ᱨᱟᱡᱽ ᱫᱚ ᱢᱤᱫᱴᱮᱡ ᱡᱩᱫᱤ ᱦᱚᱲᱮ ᱨᱮᱸᱜᱮᱡ ᱜᱮ, ᱩᱱᱤ ᱨᱮᱸᱜᱮᱡ ᱜᱮ ᱨᱮᱦᱚᱸ, ᱩᱱᱤ ᱡᱩᱫᱤ ᱥᱟᱱᱟ ᱢᱮᱱᱟᱜ ᱛᱟᱭ, ᱛᱚᱵᱮ ᱤᱥᱥᱚᱨᱟᱜ ᱨᱟᱡᱽ ᱨᱮᱭ ᱵᱚᱞᱚ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱱᱚᱰᱮᱭ ᱢᱮᱱᱫᱟ ᱡᱮ ᱵᱷᱟᱹᱜᱟᱱ ᱜᱮᱭᱟ ᱯᱮ, ᱨᱮᱸᱜᱮᱡ ᱫᱚᱥᱟ ᱨᱮᱦᱚᱸ ᱟᱯᱮ ᱫᱚᱯᱮ ᱵᱷᱟᱹᱜᱟᱱ ᱜᱮᱭᱟ, ᱟᱨ ᱨᱟᱜ ᱡᱚᱝ ᱫᱚᱥᱟ ᱨᱮᱦᱚᱸ ᱟᱯᱮ ᱫᱚᱯᱮ ᱵᱷᱟᱹᱜᱟᱱ ᱜᱮᱭᱟ᱾ ᱮᱱᱛᱮ ᱱᱚᱣᱟ ᱫᱷᱟᱹᱨᱛᱤ ᱨᱮᱱᱟᱝ ᱨᱮᱸᱜᱮᱡ ᱟᱨ ᱱᱚᱣᱟ ᱫᱷᱟᱹᱨᱛᱤ ᱨᱮᱱᱟᱝ ᱨᱟᱜ ᱡᱚᱝ ᱫᱚ ᱡᱟᱭᱡᱩᱜᱽ ᱫᱷᱟᱹᱵᱤᱡ ᱫᱚ ᱵᱟᱝ ᱛᱟᱦᱮᱱᱟ᱾ ᱱᱚᱣᱟ ᱫᱷᱟᱹᱨᱛᱤ ᱨᱮ ᱛᱤᱱᱟᱹᱜ ᱫᱤᱱ ᱵᱚᱱ ᱛᱟᱦᱮᱱᱟ, ᱤᱱᱟᱹᱜ ᱫᱤᱱ ᱜᱮ ᱱᱚᱣᱟ ᱵᱟᱹᱲᱤᱡ ᱫᱚᱥᱟ ᱨᱮᱫᱚ ᱵᱚᱱ ᱛᱟᱦᱮᱱᱟ᱾ ᱟᱨ ᱡᱩᱫᱤ ᱢᱤᱫᱴᱮᱱ ᱦᱚᱲ ᱛᱮᱦᱮᱧᱮ ᱨᱮᱸᱜᱮᱡ ᱜᱮ ᱨᱮᱦᱚᱸ, ᱱᱟᱪᱟᱨ ᱫᱚᱥᱟ ᱨᱮ ᱢᱮᱱᱟᱭ ᱨᱮᱦᱚᱸ, ᱟᱨ ᱵᱟᱹᱲᱤᱡ ᱫᱚᱥᱟ ᱨᱮ ᱢᱮᱱᱟᱭ ᱨᱮᱦᱚᱸ, ᱡᱩᱫᱤ ᱤᱥᱥᱚᱨ ᱩᱱᱤ ᱥᱮᱸᱫᱽᱨᱟ ᱠᱮᱫᱮ, ᱟᱨ ᱤᱥᱥᱚᱨᱮ ᱥᱮᱸᱫᱽᱨᱟ ᱵᱟᱲᱟᱭᱮᱫᱮ ᱠᱷᱟᱱ, ᱟᱨ ᱤᱥᱥᱚᱨᱮ ᱧᱟᱢ ᱠᱮᱫᱮ, ᱛᱚᱵᱮ ᱩᱱᱤ ᱫᱚᱭ ᱵᱷᱟᱹᱜᱟᱱ ᱜᱮᱭᱟ᱾ ᱛᱚᱵᱮ ᱛᱤᱦᱤᱧ ᱟᱢᱮᱢ ᱨᱮᱸᱜᱮᱡ ᱜᱮ, ᱚᱱᱟ ᱠᱟᱨᱚᱱ ᱛᱮ ᱟᱢ ᱵᱮᱵᱷᱟᱹᱜᱟᱱ ᱦᱚᱲ ᱠᱟᱱᱟᱢ, ᱚᱱᱟ ᱫᱚ ᱵᱟᱝ ᱠᱟᱱᱟ᱾ ᱢᱤᱫᱴᱮᱡ ᱨᱮᱸᱜᱮᱡ ᱦᱚᱲ ᱦᱚᱸ ᱢᱤᱫᱴᱮᱡ ᱵᱷᱟᱹᱜᱟᱱ ᱦᱚᱲᱮ ᱦᱩᱭ ᱫᱟᱲᱮᱭᱟᱜᱼᱟ᱾ ᱢᱤᱫᱴᱮᱡ ᱨᱮᱸᱜᱮᱡ ᱦᱚᱲ ᱦᱚᱸ ᱢᱤᱫᱴᱮᱡ ᱤᱥᱥᱚᱨᱟᱜ ᱚᱱᱟ ᱨᱟᱡᱽ ᱨᱮᱱ ᱮᱠᱛᱤᱭᱟᱹᱨᱤ, ᱤᱥᱥᱚᱨᱟᱜ ᱨᱟᱡᱽ ᱨᱮᱱᱟᱜ ᱮᱠᱛᱤᱭᱟᱹᱨᱤ ᱧᱟᱢ ᱫᱟᱲᱮᱭᱟᱜᱼᱟ᱾ ᱟᱫᱚ ᱫᱮᱞᱟ ᱵᱚᱱ ᱟᱨ ᱞᱟᱦᱟ ᱥᱮᱫ ᱵᱚᱱ ᱯᱟᱲᱦᱟᱣᱟ᱾ ᱞᱟᱦᱟ ᱥᱮᱫ ᱱᱚᱰᱮ ᱱᱚᱝᱠᱟᱭ ᱢᱮᱱᱮᱫ ᱠᱟᱱᱟ, 22 ᱟᱨ 23 ᱠᱟᱹᱞᱤ ᱨᱮ, ᱟᱨ ᱱᱚᱰᱮᱭ ᱢᱮᱱ ᱮᱫᱟ, ᱵᱷᱟᱹᱜᱟᱱ ᱜᱮᱭᱟ ᱯᱮ ᱢᱟᱱᱣᱟ ᱦᱚᱯᱚᱱ ᱤᱭᱟᱹᱛᱮ ᱦᱚᱲ ᱠᱚ ᱦᱤᱨᱠᱷᱟᱹᱣᱟᱯᱮ ᱨᱮ, ᱟᱨ ᱥᱚᱢᱟᱡᱽ ᱠᱷᱚᱱ ᱠᱚ ᱩᱰᱩᱠ ᱞᱮᱯᱮ ᱨᱮ, ᱟᱨ ᱠᱚ ᱞᱟᱸᱫᱟ ᱫᱷᱩᱛ ᱟᱯᱮ ᱨᱮ, ᱟᱨ ᱟᱯᱮᱭᱟᱜ ᱧᱩᱛᱩᱢ ᱟᱸᱡᱚᱢ ᱛᱮᱠᱚ ᱛᱷᱚ ᱞᱮ ᱨᱮ, ᱩᱱᱨᱮ ᱟᱯᱮ ᱫᱚ ᱨᱟᱹᱥᱠᱟᱹᱜ ᱯᱮ ᱟᱨ ᱦᱩᱞᱟᱹᱥᱚᱜ ᱯᱮ, ᱮᱱᱛᱮ ᱟᱯᱮ ᱞᱟᱹᱜᱤᱫ ᱥᱮᱨᱢᱟ ᱨᱮ ᱢᱟᱨᱟᱝ ᱠᱩᱲᱟᱹᱭ ᱢᱮᱱᱟᱜᱼᱟ᱾ ᱮᱱᱛᱮ ᱩᱱᱠᱩ ᱨᱮᱱ ᱦᱟᱯᱲᱟᱢ ᱠᱚᱦᱚᱸ ᱱᱟᱹᱵᱤ ᱠᱚᱠᱚ ᱚᱱᱠᱟ ᱞᱮᱫ ᱠᱚᱣᱟ᱾ ᱡᱚᱛᱚ ᱥᱚᱢᱚᱭ ᱨᱮᱜᱮ ᱱᱚᱝᱠᱟ ᱧᱮᱞ ᱟᱠᱟᱱᱟ ᱡᱮ ᱡᱟᱦᱟᱸᱭ ᱤᱥᱥᱚᱨ ᱠᱚ ᱫᱮᱣᱟ ᱥᱮᱣᱟᱣᱟᱭ ᱠᱟᱱ, ᱡᱟᱦᱟᱸᱭ ᱦᱚᱲ ᱠᱚ ᱤᱥᱥᱚᱨᱟᱜ ᱦᱚᱨ ᱨᱮᱠᱚ ᱛᱟᱲᱟᱢᱮᱫ ᱠᱟᱱ, ᱡᱟᱦᱟᱸᱭ ᱥᱟᱹᱨᱤᱭᱟᱜ ᱰᱟᱦᱟᱨ ᱨᱮᱠᱚ ᱛᱟᱲᱟᱢᱮᱫ ᱠᱟᱱ, ᱩᱱᱠᱩ ᱫᱚ ᱟᱭᱢᱟ ᱨᱚᱠᱚᱢᱟᱜ ᱛᱟᱹᱠᱤᱡᱟᱜ ᱠᱚ ᱧᱟᱢᱟ᱾ ᱟᱭᱢᱟ ᱨᱚᱠᱚᱢ, ᱟᱭᱢᱟ ᱠᱟᱨᱚᱱ ᱛᱮ ᱩᱱᱠᱩ ᱛᱟᱞᱟᱨᱮ ᱟᱭᱢᱟ ᱨᱚᱠᱚᱢᱟᱜ ᱥᱟᱱᱛᱟᱣ ᱦᱮᱡ ᱟᱠᱟᱱᱟ᱾ ᱱᱚᱣᱟ ᱫᱚ ᱮᱦᱚᱵ ᱨᱮᱦᱚᱸ ᱵᱚᱱ ᱧᱮᱞ ᱞᱮᱫᱟ, ᱛᱤᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱᱟ, ᱠᱨᱩᱥ ᱨᱮᱠᱚ ᱞᱟᱫᱮ ᱠᱮᱫᱮᱭᱟ, ᱜᱚᱡ ᱦᱚᱪᱚᱭᱮᱱᱟᱭ, ᱛᱚᱯᱟ ᱠᱮᱫᱮᱭᱟ ᱠᱚ, ᱛᱮᱥᱟᱨ ᱦᱤᱞᱳᱜ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱡᱤᱣᱮᱫ ᱵᱮᱨᱮᱫ ᱠᱟᱛᱮ ᱩᱱᱤ ᱫᱚ ᱥᱮᱨᱢᱟ ᱛᱮ ᱨᱟᱠᱟᱵ ᱮᱱᱟ᱾ ᱢᱮᱱᱠᱷᱟᱱ ᱩᱱᱤ ᱨᱮᱱ ᱪᱮᱞᱟ ᱫᱚ ᱱᱚᱣᱟ ᱫᱷᱟᱹᱨᱛᱤ ᱨᱮᱠᱚ ᱛᱟᱦᱮᱸ ᱠᱟᱱᱟ᱾ ᱟᱨ ᱩᱱᱤ ᱨᱮᱱ ᱪᱮᱞᱟ ᱟᱭᱢᱟ ᱨᱚᱠᱚᱢᱟᱜ ᱦᱟᱨᱠᱮᱛ ᱥᱟᱥᱮᱛ ᱠᱚ ᱥᱟᱦᱟᱣ ᱠᱮᱫᱟ᱾ ᱪᱮᱫ ᱠᱟᱨᱚᱱ ᱛᱮ? ᱮᱱᱛᱮ ᱩᱱᱠᱩ ᱫᱚ ᱥᱟᱹᱨᱤᱭᱟᱜ ᱠᱚ ᱨᱚᱲᱮᱫ ᱛᱟᱦᱮᱸ ᱠᱟᱱᱟ᱾ ᱟᱨ ᱛᱮᱦᱮᱧᱟᱜ ᱫᱤᱱ ᱨᱮ ᱡᱩᱫᱤ ᱵᱚᱱ ᱧᱮᱞ ᱞᱮᱠᱷᱟᱡ, ᱱᱤᱭᱟᱹ ᱠᱚ ᱫᱤᱱ ᱨᱮ ᱟᱵᱚ ᱫᱤᱥᱚᱢ ᱨᱮ, ᱵᱷᱟᱨᱚᱛ ᱫᱤᱥᱚᱢ ᱨᱮ, ᱱᱮᱯᱟᱞ ᱨᱮ ᱥᱮ ᱵᱟᱝᱞᱟᱫᱮᱥ ᱫᱤᱥᱚᱢ ᱨᱮ, ᱜᱚᱴᱟ ᱡᱟᱭᱜᱟ ᱨᱮᱜᱮ ᱡᱟᱦᱟᱸᱭ ᱢᱟᱹᱥᱤ ᱨᱮ ᱯᱟᱹᱛᱭᱟᱹᱜ ᱠᱟᱱ ᱦᱚᱲ, ᱡᱟᱦᱟᱸᱭ ᱢᱟᱹᱥᱤ ᱠᱚ ᱯᱟᱸᱡᱟᱭᱮ ᱠᱟᱱ ᱦᱚᱲ, ᱩᱱᱠᱩ ᱟᱭᱢᱟ ᱨᱚᱠᱚᱢᱟᱜ ᱥᱟᱱᱛᱟᱣ ᱨᱮᱠᱚ ᱯᱟᱲᱟᱜ ᱠᱟᱱᱟ᱾ ᱟᱠᱚᱨᱮᱱ ᱜᱷᱟᱨᱚᱸᱡᱽ ᱥᱮᱡ ᱠᱷᱚᱡ ᱥᱟᱱᱛᱟᱣ ᱨᱮᱠᱚ ᱯᱟᱲᱟᱜ ᱠᱟᱱᱟ, ᱟᱛᱳ ᱥᱚᱢᱟᱡᱽ ᱠᱷᱚᱡ ᱥᱟᱱᱛᱟᱣ ᱨᱮᱠᱚ ᱯᱟᱲᱟᱜ ᱠᱟᱱᱟ᱾ ᱟᱨ ᱟᱹᱰᱤ ᱟᱭᱢᱟ ᱥᱚᱢᱚᱭ ᱫᱚ ᱫᱤᱥᱚᱢ ᱨᱮᱱᱟᱝ ᱠᱟᱹᱱᱩᱱ ᱠᱚᱦᱚᱸ ᱩᱱᱠᱩ ᱟᱭᱢᱟ ᱨᱚᱠᱚᱢᱟᱜ ᱥᱟᱱᱛᱟᱣ ᱨᱮ ᱮᱢᱟ ᱠᱚ ᱠᱟᱱᱟ᱾ ᱟᱨ ᱱᱚᱣᱟ ᱫᱚ ᱢᱤᱫ ᱨᱚᱠᱚᱢ ᱛᱮᱵᱚᱱ ᱢᱮᱱ ᱠᱮᱭᱟ, ᱱᱚᱣᱟ ᱫᱚ ᱢᱤᱫᱴᱮᱱ ᱥᱚᱭᱛᱟᱱᱟᱜ ᱢᱤᱫᱴᱮᱱ ᱛᱟᱹᱨᱤᱠᱟ ᱠᱟᱱᱟ, ᱡᱮᱢᱚᱱ ᱢᱟᱱᱣᱟ ᱠᱚ ᱤᱥᱥᱚᱨ ᱴᱷᱮᱱ ᱟᱞᱚ ᱠᱚ ᱦᱤᱡᱩᱜ᱾ ᱚᱱᱟ ᱤᱭᱟᱹᱛᱮ ᱩᱱᱤᱭᱟᱜ ᱠᱩᱨᱩᱢᱩᱴᱩ ᱫᱚ ᱱᱚᱣᱟ ᱛᱟᱦᱮᱱᱟ ᱡᱮ ᱪᱮᱫ ᱞᱮᱠᱟᱛᱮ ᱡᱟᱦᱟᱸᱭ ᱦᱚᱲ ᱤᱥᱥᱚᱨ ᱠᱚ ᱯᱟᱸᱡᱟᱭᱮᱫᱮ ᱠᱟᱱ, ᱩᱱᱠᱩᱭ ᱱᱤᱥᱲᱟᱹᱣ ᱠᱚ, ᱩᱱᱠᱩ ᱤᱥᱥᱚᱨ ᱠᱷᱚᱱᱮ ᱯᱷᱟᱨᱟᱠ ᱠᱚ, ᱚᱱᱟ ᱨᱮᱱᱟᱜ ᱮ ᱠᱩᱨᱩᱢᱩᱴᱩᱭᱟ᱾ ᱟᱨ ᱚᱱᱟ ᱞᱟᱹᱜᱤᱫ ᱩᱱᱤ ᱫᱚ ᱟᱯᱱᱟᱨ ᱜᱷᱟᱨᱚᱸᱡᱽ ᱨᱮᱱ ᱦᱚᱲ, ᱟᱢ ᱨᱮᱱ ᱜᱷᱟᱨᱚᱸᱡᱽ ᱨᱮᱱ ᱦᱚᱲᱮ ᱵᱮᱵᱚᱦᱟᱨ ᱫᱟᱲᱮᱭᱟᱠᱚᱣᱟ, ᱥᱚᱢᱟᱡᱽ ᱨᱮᱱ ᱦᱚᱲᱮ ᱵᱮᱵᱚᱦᱟᱨ ᱫᱟᱲᱮᱭᱟᱠᱚᱣᱟ, ᱟᱨ ᱫᱤᱥᱚᱢ ᱨᱮᱱᱟᱝ ᱠᱟᱹᱱᱩᱱᱮ ᱵᱮᱵᱚᱦᱟᱨ ᱫᱟᱲᱮᱭᱟᱜᱼᱟ᱾ ᱟᱨ ᱚᱱᱠᱟ ᱞᱮᱠᱟᱜᱮ ᱟᱹᱰᱤ ᱟᱭᱢᱟ ᱥᱚᱢᱚᱭ ᱨᱮᱵᱚᱱ ᱧᱮᱞ ᱟᱠᱟᱫᱟ, ᱯᱨᱚᱛᱮᱠ ᱡᱩᱜᱽ ᱨᱮᱵᱚᱱ ᱧᱮᱞ ᱟᱠᱟᱫᱟ ᱡᱮ ᱤᱥᱥᱚᱨ ᱯᱟᱸᱡᱟ ᱦᱚᱲ, ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱜ ᱦᱚᱲ ᱫᱚᱠᱚ ᱥᱟᱱᱛᱟᱣ ᱦᱚᱪᱚ ᱟᱠᱟᱱᱟ᱾ ᱟᱨ ᱯᱨᱚᱵᱷᱩ ᱡᱤᱥᱩ ᱢᱟᱹᱥᱤ ᱦᱚᱸ ᱱᱚᱣᱟ ᱠᱟᱛᱷᱟ ᱟᱡᱨᱮᱱ ᱪᱮᱞᱟ ᱠᱚ ᱟᱹᱰᱤ ᱥᱟᱯᱷᱟ ᱥᱟᱯᱷᱟᱭ ᱢᱮᱛᱟᱫ ᱠᱚ ᱛᱟᱦᱮᱸ ᱠᱟᱱᱟ ᱡᱮ ᱟᱯᱮ ᱫᱚ ᱤᱧᱟᱹᱜ ᱧᱩᱛᱩᱢ ᱛᱮᱯᱮ ᱠᱚ ᱥᱟᱱᱛᱟᱣ ᱯᱮᱭᱟ᱾ ᱟᱨ ᱛᱤᱨᱮᱠᱚ ᱥᱟᱱᱛᱟᱣ ᱯᱮᱭᱟ, ᱚᱱᱟ ᱫᱚᱥᱟ ᱨᱮ ᱱᱚᱰᱮ ᱯᱨᱚᱵᱷᱩ ᱡᱤᱥᱩ ᱢᱟᱹᱥᱤ ᱪᱮᱫ ᱮ ᱢᱮᱱᱫᱟ? ᱛᱤᱨᱮ ᱟᱯᱮ ᱯᱮ ᱥᱟᱱᱛᱟᱣ ᱦᱚᱪᱚᱜᱼᱟ, ᱛᱤᱨᱮ ᱢᱩᱥᱠᱤᱞ ᱫᱚᱥᱟ ᱨᱮ ᱟᱯᱮ ᱯᱮ ᱛᱟᱦᱮᱱᱟ, ᱟᱯᱮ ᱠᱚ ᱦᱤᱨᱠᱷᱟᱹᱣ ᱟᱯᱮᱭᱟ, ᱟᱯᱮ ᱠᱚ ᱛᱷᱚ ᱟᱯᱮᱭᱟ, ᱢᱤᱫ ᱨᱚᱠᱚᱢ ᱛᱮ ᱟᱯᱮ ᱠᱚ ᱱᱤᱥᱲᱟᱹᱣ ᱯᱮᱭᱟ, ᱢᱮᱱᱫᱟ, ᱩᱱ ᱡᱚᱠᱷᱮᱡ ᱟᱯᱮ ᱫᱚ ᱨᱟᱹᱥᱠᱟᱹᱜ ᱯᱮ, ᱦᱩᱞᱟᱹᱥ ᱟᱨ ᱨᱟᱹᱥᱠᱟᱹᱜ ᱯᱮ, ᱠᱩᱥᱤᱜ ᱯᱮ᱾ ᱟᱨ ᱛᱚᱵᱮ ᱛᱮᱦᱮᱧᱟᱜ ᱱᱚᱣᱟ ᱥᱚᱥᱛᱚᱨ ᱨᱮᱱᱟᱜ ᱠᱟᱛᱷᱟ ᱛᱮ ᱩᱥᱠᱩᱨ ᱵᱚᱱᱤᱧ ᱢᱮᱱ ᱮᱫᱟ᱾ ᱟᱹᱰᱤ ᱩᱛᱟᱹᱨ ᱦᱚᱲ ᱛᱮᱦᱮᱧ ᱤᱧ ᱵᱟᱰᱟᱭᱟ, ᱟᱯᱮ ᱟᱭᱢᱟ ᱨᱚᱠᱚᱢ ᱱᱚᱝᱠᱟᱱ ᱫᱚᱥᱟ ᱨᱮ ᱢᱮᱱᱟᱜ ᱯᱮᱭᱟ, ᱡᱟᱦᱟᱸ ᱨᱮ ᱟᱛᱳ ᱨᱮᱱ ᱦᱚᱲ ᱠᱚ, ᱟᱯᱱᱟᱨ ᱜᱷᱟᱨᱚᱸᱡᱽ ᱨᱮᱱ ᱦᱚᱲ ᱠᱚ, ᱥᱚᱢᱟᱡᱽ ᱨᱮᱱ ᱦᱚᱲ ᱠᱚ ᱟᱯᱮ ᱠᱚ ᱦᱤᱨᱠᱷᱟᱹᱣ ᱟᱯᱮ ᱠᱟᱱᱟ, ᱟᱯᱮ ᱵᱟᱠᱚ ᱵᱟᱹᱥᱩᱛᱮᱫ ᱯᱮᱭᱟ, ᱟᱯᱮ ᱵᱟᱠᱚ ᱠᱩᱥᱤᱭᱟᱯᱮ ᱠᱟᱱᱟ᱾ ᱢᱮᱱᱠᱷᱟᱱ ᱚᱱᱠᱟᱱ ᱫᱚᱥᱟ ᱨᱮ ᱤᱥᱥᱚᱨ ᱵᱟᱵᱟ ᱫᱚ ᱱᱚᱣᱟ ᱫᱚ ᱵᱟᱭ ᱢᱮᱱᱫᱟ ᱡᱮ ᱡᱮᱢᱚᱱ ᱟᱵᱚ ᱫᱚ ᱢᱤᱫᱴᱮᱡ ᱵᱷᱟᱵᱽᱱᱟ ᱫᱚᱥᱟ ᱨᱮᱵᱚᱱ ᱛᱟᱦᱮᱱᱟ, ᱢᱤᱫᱴᱮᱱ ᱵᱷᱟᱵᱽᱱᱟ ᱫᱚᱥᱟ ᱨᱮ ᱛᱟᱦᱮᱸ ᱠᱟᱛᱮ ᱟᱵᱚᱣᱟᱜ ᱡᱤᱵᱚᱱ ᱵᱚᱱ ᱠᱷᱮᱢᱟᱣᱟ᱾ ᱵᱟᱝ, ᱩᱱᱤ ᱫᱚᱭ ᱢᱮᱱᱫᱟ, ᱚᱱᱠᱟᱱ ᱫᱚᱥᱟ ᱨᱮᱦᱚᱸ ᱟᱯᱮ ᱫᱚ ᱦᱩᱞᱟᱹᱥ ᱟᱨ ᱨᱟᱹᱥᱠᱟᱹᱜ ᱯᱮ, ᱨᱟᱹᱥᱠᱟᱹᱜ ᱯᱮ᱾ ᱮᱱᱛᱮ ᱤᱥᱥᱚᱨ ᱵᱟᱵᱟ ᱟᱯᱮ ᱴᱷᱮᱱ ᱢᱮᱱᱟᱭᱟ ᱢᱮᱱᱛᱮ᱾ ᱨᱟᱹᱥᱠᱟᱹᱜ ᱯᱮ, ᱮᱱᱛᱮ ᱟᱯᱮ ᱫᱚ ᱥᱮᱨᱢᱟ ᱨᱮᱱᱟᱝ ᱟᱭᱫᱟᱹᱨᱤ ᱯᱮ ᱧᱟᱢ ᱟᱠᱟᱫᱟ᱾ ᱨᱟᱹᱥᱠᱟᱹᱜ ᱯᱮ, ᱱᱚᱣᱟ ᱫᱷᱟᱹᱨᱛᱤ ᱨᱮᱱᱟᱝ ᱚᱠᱟ ᱫᱚᱥᱟ, ᱚᱱᱟ ᱫᱚ ᱡᱮᱢᱚᱱ ᱟᱞᱚ ᱟᱢᱮ ᱦᱩᱞᱟᱹᱥ ᱵᱷᱟᱸᱜᱟᱣ ᱢᱮ᱾ ᱢᱮᱱᱠᱷᱟᱱ ᱚᱱᱟ ᱫᱚᱥᱟ ᱨᱮᱦᱚᱸ, ᱡᱟᱦᱟᱸᱴᱟᱜ ᱫᱚᱥᱟ ᱨᱮᱜᱮ ᱢᱮᱱᱟᱢ, ᱚᱱᱟ ᱫᱚᱥᱟ ᱨᱮᱜᱮ ᱟᱢ ᱦᱩᱞᱟᱹᱥ ᱟᱨ ᱨᱟᱹᱥᱠᱟᱹᱜ ᱢᱮ, ᱡᱩᱫᱤ ᱤᱥᱥᱚᱨ ᱟᱢ ᱥᱚᱸᱜᱮ ᱢᱮᱱᱟᱭ ᱠᱷᱟᱱ᱾ ᱞᱟᱦᱟ ᱥᱮᱫ ᱵᱚᱱ ᱧᱮᱞᱟ᱾ 24 ᱠᱟᱹᱞᱤ ᱠᱷᱚᱱ ᱤᱧ ᱯᱟᱲᱦᱟᱣ ᱮᱫᱟ᱾ ᱱᱚᱰᱮ ᱢᱮᱱᱮᱫ ᱠᱟᱱᱟ, ᱢᱮᱱᱠᱷᱟᱱ ᱦᱟᱭ ᱟᱯᱮ ᱠᱤᱥᱟᱹᱬ ᱠᱚᱫᱚ, ᱟᱯᱮ ᱫᱚ ᱟᱯᱮᱭᱟᱜ ᱡᱤᱣᱤ ᱨᱟᱲᱮᱡ ᱯᱮ ᱧᱟᱢ ᱦᱚᱨᱟᱭᱮᱫᱟ᱾ ᱦᱟᱭ ᱟᱯᱮ ᱵᱤ ᱟᱠᱟᱱ ᱠᱚᱫᱚ, ᱟᱯᱮ ᱫᱚ ᱨᱮᱸᱜᱮᱡ ᱯᱮᱭᱟ᱾ ᱦᱟᱭ ᱟᱯᱮ ᱞᱟᱸᱫᱟ ᱠᱟᱱ ᱠᱚᱫᱚ, ᱟᱯᱮ ᱫᱚᱯᱮ ᱫᱩᱠᱚᱜᱼᱟ ᱟᱨ ᱯᱮ ᱨᱟᱜ ᱡᱚᱝᱟ᱾ ᱦᱟᱭ ᱟᱯᱮ ᱫᱚ, ᱡᱚᱛᱚ ᱦᱚᱲ ᱟᱯᱮ ᱨᱮᱭᱟᱝ ᱵᱩᱜᱤ ᱠᱚ ᱨᱚᱲ ᱞᱮᱨᱮ, ᱮᱱᱛᱮ ᱱᱩᱠᱩ ᱨᱮᱱ ᱢᱟᱨᱮ ᱦᱟᱯᱲᱟᱢ ᱠᱚᱜᱮ ᱵᱷᱚᱸᱰ ᱱᱟᱹᱵᱤ ᱠᱚᱠᱚ ᱥᱟᱨᱦᱟᱣᱮᱫ ᱠᱚ ᱠᱟᱱ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤᱭᱟᱜ ᱱᱚᱣᱟ ᱠᱟᱛᱷᱟ ᱟᱸᱡᱚᱢ ᱠᱟᱛᱮ ᱟᱹᱰᱤ ᱟᱭᱢᱟ ᱦᱚᱲ ᱫᱚ ᱱᱚᱣᱟ ᱵᱚᱱ ᱦᱩᱫᱤᱥ ᱫᱟᱲᱮᱭᱟᱜᱼᱟ, ᱛᱚᱵᱮ ᱪᱮᱠᱟ ᱤᱥᱥᱚᱨ ᱵᱟᱵᱟ ᱫᱚ ᱠᱤᱥᱟᱹᱬ ᱦᱚᱲ ᱫᱚ ᱵᱟᱭ ᱠᱩᱥᱤᱭᱟᱠᱚᱣᱟ? ᱚᱱᱟ ᱠᱟᱛᱷᱟ ᱫᱚ ᱵᱟᱝ ᱠᱟᱱᱟ᱾ ᱚᱱᱟ ᱠᱟᱛᱷᱟ ᱫᱚ ᱵᱟᱝ ᱠᱟᱱᱟ᱾ ᱟᱵᱨᱟᱦᱟᱢ ᱢᱤᱫᱴᱮᱡ ᱠᱤᱥᱟᱹᱬ ᱦᱚᱲᱮ ᱛᱟᱦᱮᱸ ᱠᱟᱱᱟ᱾ ᱡᱳᱵ ᱢᱤᱫᱴᱮᱡ ᱠᱤᱥᱟᱹᱬ ᱦᱚᱲᱮ ᱛᱟᱦᱮᱸ ᱠᱟᱱᱟ᱾ ᱫᱟᱣᱩᱫ ᱢᱤᱫᱴᱮᱡ ᱠᱤᱥᱟᱹᱬ ᱦᱚᱲᱮ ᱛᱟᱦᱮᱸ ᱠᱟᱱᱟ, ᱨᱟᱡᱟᱭ ᱛᱟᱦᱮᱸ ᱠᱟᱱᱟ᱾ ᱩᱱᱤ ᱨᱮᱱ ᱠᱚᱲᱟ ᱥᱚᱞᱚᱢᱚᱱ, ᱩᱱᱤᱭᱟᱜ ᱥᱚᱢᱚᱭ ᱨᱮ ᱥᱚᱱᱟ ᱪᱟᱸᱫᱤ ᱠᱚᱫᱚ ᱩᱱᱤᱭᱟᱜ ᱨᱟᱡᱽᱢᱟᱦᱟᱞ ᱠᱚᱨᱮ ᱫᱷᱤᱨᱤ ᱠᱚ ᱞᱮᱠᱟ ᱜᱤᱰᱤ ᱛᱟᱦᱮᱱ ᱠᱟᱱ ᱛᱟᱦᱮᱸ ᱠᱟᱱᱟ᱾ ᱠᱤᱥᱟᱹᱬ᱾ ᱢᱤᱫᱴᱮᱡ ᱠᱤᱥᱟᱹᱬ ᱦᱚᱲ ᱮᱠᱮᱱ ᱠᱤᱥᱟᱹᱬ ᱜᱮ ᱤᱭᱟᱹᱛᱮ ᱤᱥᱥᱚᱨ ᱵᱟᱭ ᱠᱩᱥᱤᱭᱟᱜ, ᱚᱱᱟ ᱠᱟᱛᱷᱟ ᱫᱚ ᱵᱟᱝ᱾ ᱢᱮᱱᱠᱷᱟᱱ ᱱᱚᱰᱮ ᱫᱚ ᱯᱨᱚᱵᱷᱩ ᱡᱤᱥᱩ ᱢᱟᱹᱥᱤ ᱱᱚᱝᱠᱟᱱ ᱠᱤᱥᱟᱹᱬ ᱦᱚᱲ ᱵᱟᱵᱚᱫ ᱛᱮ ᱜᱟᱞᱢᱟᱨᱟᱜ ᱠᱟᱱᱟ, ᱡᱟᱦᱟᱸᱭ ᱠᱤᱥᱟᱹᱬ ᱦᱚᱲ ᱫᱚ ᱫᱷᱚᱱ ᱨᱮᱜᱮ ᱡᱤᱣᱤ ᱨᱟᱲᱮᱡ ᱠᱚ ᱧᱟᱢ ᱵᱟᱲᱟᱭ, ᱫᱷᱚᱱ ᱨᱮᱜᱮ ᱟᱠᱚᱣᱟᱜ ᱨᱮᱸᱜᱮᱡ ᱛᱮᱛᱟᱝ ᱠᱚ ᱢᱟᱨᱟᱣ, ᱫᱷᱚᱱ ᱜᱮ ᱩᱱᱠᱩ ᱞᱟᱹᱜᱤᱫ ᱡᱚᱛᱚ ᱡᱤᱱᱤᱥ ᱠᱟᱱᱟ᱾ ᱟᱨ ᱩᱱᱠᱩ ᱞᱟᱹᱜᱤᱫ ᱫᱚ ᱫᱷᱚᱱ ᱱᱤᱭᱟᱹ ᱛᱮᱜᱮ ᱢᱤᱫᱴᱮᱱ ᱡᱤᱵᱚᱱ ᱠᱷᱮᱢᱟᱣ᱾ ᱟᱹᱰᱤ ᱟᱭᱢᱟ ᱥᱚᱢᱚᱭ ᱫᱚ ᱟᱠᱚᱣᱟᱜ ᱢᱟᱱ ᱥᱚᱢᱢᱟᱱ ᱦᱚᱸ ᱫᱷᱚᱱ ᱛᱮᱜᱮ ᱠᱚ ᱠᱤᱨᱤᱧ ᱡᱚᱝᱟ᱾ ᱚᱱᱠᱟᱱ ᱦᱚᱲ ᱵᱟᱵᱚᱫ ᱯᱨᱚᱵᱷᱩ ᱡᱤᱥᱩ ᱢᱟᱹᱥᱤ ᱱᱚᱰᱮᱭ ᱢᱮᱱ ᱮᱫᱟ, ᱢᱮᱱᱫᱟᱭ, ᱦᱟᱭ ᱟᱯᱮ ᱠᱤᱥᱟᱹᱬ ᱠᱚ, ᱩᱱᱠᱩ ᱠᱤᱥᱟᱹᱬ ᱠᱚ ᱡᱟᱦᱟᱸᱭ ᱫᱚ ᱤᱥᱥᱚᱨ ᱪᱷᱟᱰᱟ ᱠᱟᱛᱮ, ᱤᱥᱥᱚᱨ ᱫᱮᱭᱟ ᱠᱟᱛᱮ ᱫᱷᱚᱱ ᱛᱟᱭᱚᱢ ᱨᱮᱜᱮ ᱠᱚ ᱫᱷᱟᱣᱲᱟ ᱫᱷᱟᱣᱲᱤ ᱵᱟᱲᱟᱭ ᱠᱟᱱ, ᱚᱱᱠᱟᱱ ᱠᱤᱥᱟᱹᱬ ᱦᱚᱲ ᱵᱟᱵᱚᱫ ᱱᱚᱰᱮᱭ ᱢᱮᱱ ᱮᱫᱟ᱾ ᱮᱱᱛᱮ ᱩᱱᱠᱩ ᱠᱤᱥᱟᱹᱬ ᱦᱚᱲ ᱡᱟᱦᱟᱸᱭ ᱫᱚ ᱫᱷᱚᱱ ᱱᱤᱭᱟᱹ ᱛᱮᱠᱚ ᱫᱷᱟᱣᱲᱟ ᱫᱷᱟᱣᱲᱤ ᱵᱟᱲᱟᱭ ᱠᱟᱱ, ᱩᱱᱠᱩ ᱞᱟᱹᱜᱤᱫ ᱫᱚ ᱫᱷᱚᱱ ᱜᱮ ᱡᱚᱛᱚᱣᱟᱜ ᱡᱤᱱᱤᱥ ᱠᱟᱱᱟ᱾ ᱟᱨ ᱩᱱᱠᱩ ᱞᱟᱹᱜᱤᱫ ᱱᱚᱣᱟ ᱫᱷᱟᱹᱨᱛᱤ ᱜᱮ ᱡᱚᱛᱚ ᱠᱷᱚᱡ ᱫᱟᱢᱟᱱᱟᱜ ᱫᱚ᱾ ᱩᱱᱠᱩ ᱫᱚ ᱡᱟᱭᱡᱩᱜᱽ ᱡᱤᱭᱚᱱ, ᱥᱮᱨᱢᱟ ᱡᱤᱭᱚᱱ, ᱦᱤᱡᱩᱜ ᱠᱟᱱ ᱡᱤᱭᱚᱱ, ᱚᱱᱟ ᱵᱟᱵᱚᱫ ᱫᱚ ᱛᱤᱥ ᱦᱚᱸ ᱵᱟᱠᱚ ᱦᱩᱫᱤᱥᱟ᱾ ᱩᱱᱠᱩ ᱦᱚᱲ ᱞᱟᱹᱜᱤᱫ ᱱᱚᱰᱮ ᱢᱮᱱᱫᱟ, ᱟᱯᱮ ᱡᱟᱦᱟᱸᱭ ᱠᱤᱥᱟᱹᱬ ᱦᱚᱲ, ᱡᱟᱦᱟᱸᱭ ᱱᱚᱣᱟ ᱫᱷᱟᱹᱨᱛᱤ ᱜᱮ ᱟᱯᱮᱭᱟᱜ ᱡᱚᱛᱚ ᱠᱷᱚᱡ ᱫᱟᱢᱟᱱᱟᱜ ᱡᱤᱱᱤᱥ ᱯᱮ ᱢᱮᱛᱟᱜ ᱠᱟᱱ, ᱱᱚᱣᱟ ᱫᱷᱟᱹᱨᱛᱤ ᱨᱮᱭᱟᱜ ᱫᱷᱚᱱ ᱨᱮᱜᱮ ᱟᱯᱮᱭᱟᱜ ᱦᱩᱞᱟᱹᱥ ᱟᱨ ᱨᱟᱹᱥᱠᱟᱹ ᱯᱮ ᱥᱮᱸᱫᱽᱨᱟᱭᱮᱫ ᱠᱟᱱ, ᱟᱯᱮ ᱞᱟᱹᱜᱤᱫ ᱫᱚ ᱱᱚᱰᱮ ᱯᱨᱚᱵᱷᱩ ᱡᱤᱥᱩ ᱢᱟᱹᱥᱤ ᱱᱚᱰᱮ ᱢᱮᱱᱫᱟ, ᱟᱯᱮ ᱫᱚ ᱟᱯᱮᱭᱟᱜ ᱡᱤᱣᱤ ᱨᱟᱲᱮᱡ ᱯᱮ ᱧᱟᱢ ᱦᱚᱨᱟᱭᱮᱫᱟ᱾ ᱟᱨ ᱦᱟᱭ ᱟᱯᱮ ᱯᱮ ᱵᱤ ᱟᱠᱟᱱ ᱠᱚ, ᱟᱯᱮ ᱫᱚ ᱨᱮᱸᱜᱮᱡ ᱯᱮᱭᱟ᱾ ᱟᱨ ᱯᱮ ᱞᱟᱸᱫᱟᱭᱮᱫ ᱠᱟᱱ, ᱟᱯᱮ ᱫᱚ ᱢᱤᱫ ᱫᱤᱱ ᱯᱮ ᱨᱟᱜ ᱡᱚᱝᱟ᱾ ᱮᱱᱛᱮ ᱱᱩᱠᱩ ᱦᱚᱲ ᱡᱟᱦᱟᱸᱭ ᱫᱚ ᱫᱷᱚᱱ ᱱᱤᱭᱟᱹ ᱛᱮᱜᱮ ᱠᱚ ᱫᱷᱟᱣᱲᱟ ᱫᱷᱟᱣᱲᱤ ᱵᱟᱲᱟᱭ ᱠᱟᱱ ᱦᱚᱲ, ᱩᱱᱠᱩ ᱫᱚ ᱤᱥᱥᱚᱨ ᱥᱚᱸᱜᱮ ᱪᱮᱫ ᱦᱚᱸ ᱥᱚᱢᱵᱚᱱᱫᱷ ᱵᱟᱹᱱᱩᱜ ᱛᱟᱠᱚᱣᱟ᱾ ᱟᱨ ᱢᱤᱫᱴᱮᱱ ᱦᱚᱲ ᱡᱩᱫᱤ ᱤᱥᱥᱚᱨ ᱥᱚᱸᱜᱮ ᱥᱚᱢᱵᱚᱱᱫᱷ ᱵᱟᱹᱱᱩᱜ ᱛᱟᱭ, ᱤᱥᱥᱚᱨ ᱵᱟᱭ ᱯᱟᱸᱡᱟᱭᱮᱫᱮ ᱠᱟᱱ, ᱤᱥᱥᱚᱨ ᱫᱮᱣᱟ ᱥᱮᱣᱟ ᱨᱮ ᱛᱮᱦᱮᱧ ᱵᱟᱹᱱᱩᱭ, ᱤᱥᱥᱚᱨᱟᱜ ᱥᱟᱱᱟ ᱞᱮᱠᱟᱛᱮ ᱵᱟᱭ ᱡᱤᱵᱚᱱᱮ ᱠᱷᱮᱢᱟᱣ, ᱛᱚᱵᱮ ᱫᱚ ᱩᱱᱤ ᱫᱚ ᱢᱤᱫ ᱫᱤᱱ ᱦᱤᱞᱳᱜ ᱫᱚ ᱚᱱᱟ ᱡᱟᱭᱡᱩᱜᱽ ᱱᱚᱨᱚᱠ ᱥᱮᱸᱜᱮᱞ ᱨᱮ ᱪᱟᱞᱟᱜᱼᱟ᱾ ᱩᱱᱤ ᱫᱚ ᱤᱥᱥᱚᱨᱟᱜ ᱨᱟᱡᱽ ᱨᱮᱫᱚ ᱵᱟᱭ ᱪᱟᱞᱟᱜᱼᱟ᱾ ᱟᱨ ᱩᱱ ᱦᱤᱞᱳᱜ ᱫᱚ ᱩᱱᱤ ᱫᱚ ᱨᱟᱜ ᱡᱚᱝ ᱦᱩᱭᱩᱜ ᱛᱟᱭᱟ᱾ ᱟᱨ ᱱᱚᱰᱮ ᱢᱮᱱᱫᱟ, ᱚᱱᱠᱟᱱ ᱦᱚᱲ ᱠᱚ ᱡᱟᱦᱟᱸᱭ ᱟᱭᱟᱜ ᱡᱤᱵᱚᱱ ᱮᱲᱮ ᱯᱷᱟᱹᱥᱤᱭᱟᱹᱨᱟ ᱨᱮ ᱢᱮᱱᱟᱭ ᱨᱮᱦᱚᱸ, ᱟᱭᱟᱜ ᱫᱷᱚᱱ ᱠᱟᱨᱚᱱ ᱛᱮ ᱢᱤᱫᱴᱮᱱ ᱱᱚᱝᱠᱟᱱ ᱢᱟᱱ ᱥᱚᱱᱢᱟᱱ ᱨᱮᱱᱟᱜ ᱡᱟᱭᱜᱟᱭ ᱦᱟᱛᱟᱣ ᱟᱠᱟᱫᱟ, ᱟᱨ ᱦᱚᱲ ᱦᱚᱸ ᱩᱱᱤᱜᱮ ᱢᱟᱱ ᱥᱚᱱᱢᱟᱱ ᱠᱚ ᱮᱢᱟᱭ ᱠᱟᱱᱟ᱾ ᱛᱮᱦᱮᱧ ᱟᱹᱰᱤ ᱩᱛᱟᱹᱨ ᱦᱚᱲ ᱱᱚᱝᱠᱟ ᱢᱮᱱᱟᱜ ᱠᱚᱣᱟ, ᱵᱟᱰᱟᱭ ᱜᱮᱭᱟᱵᱚᱱ ᱩᱱᱤ ᱫᱚ ᱡᱚᱛᱚ ᱠᱷᱚᱡ ᱠᱚᱨᱟᱯᱴ ᱦᱚᱲ ᱠᱟᱱᱟᱭ, ᱵᱟᱰᱟᱭ ᱜᱮᱭᱟᱵᱚᱱ ᱩᱱᱤ ᱫᱚ ᱡᱚᱛᱚ ᱠᱷᱚᱡ ᱵᱟᱹᱲᱤᱡ ᱦᱚᱲ ᱠᱟᱱᱟᱭ, ᱢᱮᱱᱠᱷᱟᱱ ᱯᱚᱭᱥᱟ ᱴᱟᱠᱟ ᱢᱮᱱᱟᱜ ᱛᱟᱭᱟ, ᱚᱱᱟᱛᱮ ᱡᱚᱛᱚ ᱦᱚᱲ ᱩᱱᱤ ᱠᱚ ᱡᱚᱦᱟᱨᱟᱭᱟ ᱟᱨ ᱡᱚᱛᱚ ᱦᱚᱲ ᱩᱱᱤ ᱢᱟᱱ ᱥᱚᱱᱢᱟᱱ ᱠᱚ ᱮᱢᱟᱭᱟ᱾ ᱯᱨᱳᱜᱨᱟᱢ ᱨᱮ ᱩᱱᱤ ᱜᱮᱠᱚ ᱱᱮᱣᱛᱟᱭᱮᱭᱟ, ᱯᱨᱳᱜᱨᱟᱢ ᱨᱮ ᱩᱱᱤ ᱜᱮ ᱡᱚᱛᱚ ᱠᱷᱚᱡ ᱩᱥᱩᱞᱟᱜ ᱢᱟᱹᱪᱤ ᱨᱮᱠᱚ ᱫᱩᱲᱩᱵᱮᱭᱟ᱾ ᱱᱚᱣᱟ ᱫᱷᱟᱹᱨᱛᱤ ᱨᱮᱱᱟᱜ ᱱᱤᱭᱚᱢ ᱮᱠᱫᱚᱢ ᱩᱞᱴᱟᱹᱣ ᱜᱮᱭᱟ᱾ ᱟᱨ ᱱᱚᱣᱟ ᱵᱤᱨᱩᱫᱷ ᱯᱨᱚᱵᱷᱩ ᱡᱤᱥᱩ ᱢᱟᱹᱥᱤ ᱫᱚᱭ ᱨᱚᱨᱚᱲ ᱠᱟᱱᱟ᱾ ᱱᱚᱝᱠᱟᱱ ᱦᱚᱲ ᱵᱤᱨᱩᱫᱷ ᱮ ᱨᱚᱨᱚᱲ ᱠᱟᱱᱟ, ᱡᱟᱦᱟᱸᱭ ᱫᱚ ᱤᱥᱚᱨᱟᱜ ᱠᱟᱛᱷᱟ ᱞᱮᱠᱟᱛᱮ ᱫᱚ ᱵᱟᱠᱚ ᱪᱟᱞᱟᱜ, ᱵᱤᱪᱠᱚᱢ ᱩᱱᱠᱩ ᱫᱚ ᱟᱠᱚᱣᱟᱜ ᱥᱟᱱᱟ ᱠᱚ ᱯᱩᱨᱟᱹᱣ, ᱟᱨ ᱟᱠᱚᱣᱟᱜ ᱥᱟᱱᱟ ᱯᱩᱨᱟᱹᱣ ᱞᱟᱹᱜᱤᱫ ᱫᱚ ᱡᱟᱦᱟᱱᱟᱜ ᱜᱮᱠᱚ ᱪᱮᱠᱟᱭᱟ᱾ ᱚᱱᱠᱟᱱ ᱦᱚᱲ ᱵᱟᱵᱚᱛ ᱱᱚᱰᱮ ᱫᱚᱭ ᱢᱮᱱᱮᱫ ᱠᱟᱱᱟ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, 27 ᱠᱟᱹᱞᱤ ᱠᱷᱚᱱ ᱱᱚᱰᱮᱧ ᱯᱟᱲᱦᱟᱣ ᱟᱸᱡᱚᱢ ᱟᱵᱚᱱ ᱠᱟᱱᱟ᱾ ᱱᱚᱰᱮᱭ ᱢᱮᱱᱮᱫ ᱠᱟᱱᱟ, ᱟᱯᱮ ᱟᱸᱡᱚᱢᱮᱫ ᱠᱚᱧ ᱢᱮᱛᱟ ᱯᱮ ᱠᱟᱱᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ, ᱟᱨ ᱚᱠᱚᱭ ᱠᱚ ᱠᱩᱨᱩᱫ ᱟᱯᱮ ᱠᱟᱱ, ᱩᱱᱠᱩ ᱫᱚ ᱵᱷᱟᱹᱞᱟᱹᱭ ᱟᱠᱚ ᱯᱮ᱾ ᱚᱠᱚᱭ ᱠᱚ ᱥᱟᱨᱟᱯ ᱟᱯᱮ ᱠᱟᱱ, ᱩᱱᱠᱩ ᱵᱷᱚᱨ ᱟᱠᱚ ᱯᱮ, ᱟᱨ ᱚᱠᱚᱭ ᱟᱯᱮ ᱛᱩᱞᱩᱡ ᱵᱟᱹᱲᱤᱡ ᱠᱚ ᱵᱮᱵᱚᱦᱟᱨᱮᱫ ᱠᱟᱱ, ᱩᱱᱠᱩ ᱞᱟᱹᱜᱤᱫ ᱠᱚᱭ ᱡᱚᱝ ᱯᱮ᱾ ᱥᱚᱥᱛᱚᱨ ᱨᱮᱭᱟᱜ ᱱᱚᱣᱟ ᱠᱟᱛᱷᱟ ᱯᱟᱲᱦᱟᱣ ᱠᱟᱛᱮ ᱟᱹᱰᱤ ᱟᱭᱢᱟ ᱥᱚᱢᱚᱭ ᱱᱚᱣᱟ ᱵᱚᱱ ᱦᱩᱫᱤᱥ ᱫᱟᱲᱮᱭᱟᱜᱼᱟ ᱡᱮ, ᱟᱪᱪᱷᱟ, ᱤᱥᱥᱚᱨᱟᱜ ᱨᱟᱡᱽ ᱨᱮᱱᱟᱜ ᱱᱤᱭᱚᱢ ᱠᱚᱫᱚ ᱵᱟᱝ ᱛᱷᱚᱲᱟ ᱩᱞᱴᱟᱹᱣ ᱜᱮᱭᱟ? ᱵᱟᱝ, ᱵᱟᱝ, ᱵᱟᱝ᱾ ᱤᱥᱥᱚᱨᱟᱜ ᱱᱤᱭᱚᱢ ᱫᱚ ᱵᱟᱝ ᱩᱞᱴᱟᱹᱣᱟ᱾ ᱟᱵᱚ ᱢᱟᱱᱣᱟ ᱟᱵᱚᱣᱟᱜ ᱱᱚᱝᱠᱟᱱ ᱱᱤᱭᱚᱢ ᱵᱚᱱ ᱵᱮᱱᱟᱣ ᱟᱠᱟᱫᱟ, ᱚᱠᱟ ᱫᱚ ᱤᱥᱥᱚᱨᱟᱜ ᱱᱤᱭᱚᱢ ᱠᱷᱚᱱ ᱴᱷᱤᱠ ᱩᱞᱴᱟᱹᱣ ᱜᱮ᱾ ᱮᱱᱛᱮ ᱤᱥᱥᱚᱨᱟᱜ ᱱᱤᱭᱚᱢ ᱫᱚ ᱱᱚᱣᱟ ᱠᱟᱱᱟ, ᱡᱮᱢᱚᱱ ᱟᱵᱚ ᱛᱟᱞᱟᱨᱮ ᱫᱩᱞᱟᱹᱲ ᱛᱟᱦᱮᱱ, ᱟᱵᱚ ᱛᱟᱞᱟᱨᱮ ᱢᱤᱫ ᱢᱚᱱᱟᱜ ᱛᱟᱦᱮᱱ, ᱟᱵᱚ ᱛᱟᱞᱟᱨᱮ ᱥᱩᱞᱩᱠ ᱛᱟᱦᱮᱱ, ᱟᱵᱚ ᱛᱟᱞᱟᱨᱮ ᱮᱲᱮ ᱮᱯᱮᱲᱮ ᱵᱟᱝ ᱛᱟᱦᱮᱱ᱾ ᱢᱮᱱᱠᱷᱟᱱ ᱟᱵᱚ ᱢᱟᱱᱣᱟ ᱱᱚᱝᱠᱟᱱ ᱢᱤᱫᱴᱮᱱ ᱱᱤᱭᱚᱢ ᱵᱚᱱ ᱵᱮᱱᱟᱣ ᱟᱠᱟᱫᱟ, ᱚᱠᱟᱴᱟᱜ ᱫᱚ ᱤᱥᱥᱚᱨᱟᱜ ᱱᱤᱭᱚᱢ ᱨᱮᱱᱟᱜ ᱩᱞᱴᱟᱹᱣ᱾ ᱤᱥᱥᱚᱨ ᱫᱚ ᱵᱟᱭ ᱩᱞᱴᱟᱹᱣ ᱟᱠᱟᱱᱟ, ᱟᱵᱚ ᱵᱚᱱ ᱩᱞᱴᱟᱹᱣ ᱟᱠᱟᱱᱟ᱾ ᱟᱨ ᱚᱱᱟ ᱤᱭᱟᱹ ᱛᱮᱜᱮ ᱡᱟᱦᱟᱸᱭ ᱟᱵᱚ ᱤᱥᱥᱚᱨ ᱴᱷᱮᱱ ᱵᱚᱱ ᱥᱮᱡ ᱦᱮᱡ ᱨᱩᱣᱟᱹᱲ ᱟᱠᱟᱱ, ᱟᱵᱚ ᱞᱟᱹᱜᱤᱫ ᱤᱥᱥᱚᱨ ᱵᱟᱵᱟᱣᱟᱜ ᱥᱟᱱᱟ ᱫᱚ ᱱᱚᱣᱟ ᱠᱟᱱᱟ, ᱡᱮᱢᱚᱱ ᱟᱵᱚ ᱫᱚ ᱤᱥᱥᱚᱨ ᱨᱮᱱ ᱜᱤᱫᱽᱨᱟᱹ ᱞᱮᱠᱟ ᱵᱚᱱ ᱪᱚᱞᱚᱱ᱾ ᱟᱵᱚ ᱫᱚ ᱩᱱᱤᱭᱟᱜ ᱜᱩᱱ ᱡᱮᱢᱚᱱ ᱵᱚᱱ ᱥᱚᱫᱚᱨ, ᱩᱱᱤᱭᱟᱜ ᱥᱟᱱᱟ ᱞᱮᱠᱟ ᱡᱮᱢᱚᱱ ᱡᱤᱵᱚᱱ ᱵᱚᱱ ᱠᱷᱮᱢᱟᱣ᱾ ᱟᱨ ᱚᱱᱟ ᱛᱮᱜᱮ ᱱᱚᱰᱮ ᱢᱮᱱᱫᱟ, ᱟᱯᱮ ᱫᱚ ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ, ᱟᱨ ᱟᱯᱮ ᱠᱚ ᱠᱩᱨᱩᱫ ᱟᱯᱮ ᱠᱟᱱ, ᱩᱱᱠᱩ ᱵᱷᱟᱹᱞᱟᱹᱭ ᱟᱠᱚ ᱯᱮ, ᱟᱨ ᱡᱟᱦᱟᱸᱭ ᱟᱯᱮ ᱠᱚ ᱥᱟᱨᱟᱯ ᱟᱯᱮ ᱠᱟᱱ, ᱩᱱᱠᱩ ᱵᱷᱚᱨ ᱟᱠᱚ ᱯᱮ, ᱟᱨ ᱚᱠᱚᱭ ᱟᱯᱮ ᱛᱩᱞᱩᱡ ᱵᱟᱹᱲᱤᱡ ᱠᱚ ᱵᱮᱵᱚᱦᱟᱨᱮᱫ ᱠᱟᱱ, ᱩᱱᱠᱩ ᱞᱟᱹᱜᱤᱫ ᱠᱚᱭ ᱡᱚᱝ ᱯᱮ᱾ ᱟᱨ ᱤᱱᱟᱹ ᱥᱮᱫ ᱠᱷᱚᱱ ᱡᱩᱫᱤ ᱞᱟᱦᱟ ᱥᱮᱫ ᱵᱚᱱ ᱧᱮᱞ ᱞᱮᱠᱷᱟᱱ, ᱚᱸᱰᱮ ᱢᱮᱱᱫᱟ, ᱡᱟᱦᱟᱸᱭ ᱢᱤᱫ ᱡᱚᱦᱟᱭ ᱛᱷᱟᱯᱟ ᱢᱮ ᱠᱷᱟᱱ, ᱮᱸᱰᱮᱠᱷᱟᱱ ᱡᱟᱦᱟᱸᱭ ᱢᱤᱫ ᱡᱚᱦᱟᱭ ᱛᱷᱟᱯᱟ ᱢᱮ ᱠᱷᱟᱱ, ᱮᱴᱟᱜ ᱡᱚᱦᱟ ᱦᱚᱸ ᱟᱹᱪᱩᱨᱟᱭ ᱢᱮ᱾ ᱚᱠᱚᱭ ᱟᱢᱟᱜ ᱩᱭᱩᱱᱟᱜ ᱮ ᱨᱮᱡ ᱮᱫ ᱢᱮ, ᱩᱱᱤ ᱫᱚ ᱟᱝᱜᱽᱨᱚᱵ ᱦᱚᱸ ᱤᱫᱤ ᱚᱪᱚᱣᱟᱭ ᱢᱮ᱾ ᱚᱠᱚᱭ ᱟᱢ ᱴᱷᱮᱱ ᱠᱚ ᱠᱚᱭ, ᱩᱱᱠᱩ ᱫᱚ ᱮᱢᱟ ᱠᱚᱢ, ᱟᱨ ᱡᱟᱦᱟᱸᱭ ᱟᱢᱟᱜ ᱡᱟᱦᱟᱱ ᱡᱤᱱᱤᱥ ᱠᱚ ᱤᱫᱤ ᱮᱢᱟᱱ ᱞᱮᱠᱷᱟᱱ, ᱚᱱᱟ ᱫᱚ ᱟᱞᱚᱢ ᱠᱚᱭ ᱨᱩᱣᱟᱹᱲ ᱠᱚᱣᱟ᱾ ᱱᱚᱣᱟ ᱫᱚ ᱤᱥᱚᱨᱟᱜ ᱨᱟᱡᱽ ᱨᱮᱱᱟᱝ ᱱᱤᱭᱚᱢ ᱠᱚ ᱠᱟᱱᱟ᱾ ᱱᱚᱰᱮ ᱟᱹᱰᱤ ᱛᱮᱫ ᱟᱹᱰᱤ ᱥᱟᱯᱷᱟ ᱛᱮ ᱢᱮᱱᱮᱫ ᱠᱟᱱᱟ᱾ ᱱᱚᱰᱮ ᱢᱮᱱᱫᱟ, ᱡᱟᱦᱟᱸᱭ ᱡᱩᱫᱤ ᱢᱤᱫ ᱡᱚᱦᱟᱨᱮ ᱛᱷᱟᱯᱟ ᱞᱮᱠᱷᱟᱱ, ᱟᱢ ᱡᱩᱫᱤᱢ ᱛᱷᱟᱯᱟ ᱨᱩᱣᱟᱹᱲ ᱞᱮᱠᱷᱟᱱ, ᱛᱚᱵᱮ ᱢᱟ ᱚᱸᱰᱮ ᱢᱟ ᱞᱟᱹᱲᱦᱟᱹᱭ ᱵᱮᱱ ᱡᱟᱱᱟᱢ ᱚᱸᱰᱮ᱾ ᱢᱤᱫ ᱢᱮᱫ ᱨᱮᱱᱟᱝ ᱵᱚᱫᱚᱞ ᱛᱮ ᱡᱩᱫᱤ ᱟᱨ ᱢᱤᱫᱴᱮᱱ ᱢᱮᱫ ᱡᱩᱫᱤ ᱟᱢᱮᱢ ᱦᱟᱛᱟᱣᱮᱫ ᱠᱷᱟᱱ, ᱛᱚᱵᱮ ᱢᱤᱫ ᱟᱹᱰᱤ ᱩᱥᱟᱹᱨᱟ ᱜᱮ ᱱᱚᱣᱟ ᱫᱷᱟᱹᱨᱛᱤ ᱫᱚ ᱠᱟᱬᱟ ᱦᱚᱲ ᱠᱚᱣᱟᱜ ᱫᱷᱟᱹᱨᱛᱤ ᱦᱩᱭᱩᱜᱼᱟ᱾ ᱚᱦᱚᱧ ᱢᱮᱱ ᱠᱮᱭᱟ, ᱯᱟᱥᱮᱡ ᱢᱚᱦᱟᱛᱢᱟ ᱜᱟᱱᱫᱷᱤ ᱱᱚᱣᱟ ᱠᱟᱛᱷᱟᱭ ᱢᱮᱱ ᱞᱮᱫᱟ, ᱢᱤᱫ ᱢᱮᱫ ᱵᱚᱫᱚᱞ ᱛᱮ ᱡᱩᱫᱤ ᱟᱨ ᱢᱤᱫᱴᱮᱱ ᱢᱮᱫ ᱮᱢ ᱡᱩᱫᱤᱢ ᱦᱟᱛᱟᱣᱮᱫ ᱠᱷᱟᱱ, ᱛᱚᱵᱮ ᱟᱹᱰᱤ ᱩᱥᱟᱹᱨᱟ ᱜᱮ ᱟᱵᱚ ᱫᱚ ᱢᱤᱫᱴᱮᱱ ᱱᱚᱝᱠᱟᱱ ᱫᱤᱥᱚᱢ ᱨᱮᱵᱚᱱ ᱛᱟᱦᱮᱱᱟ, ᱚᱠᱟ ᱨᱮᱫᱚ ᱡᱚᱛᱚ ᱦᱚᱲ ᱠᱟᱬᱟ ᱜᱮᱠᱚ ᱛᱟᱦᱮᱱ᱾ ᱟᱨ ᱛᱮᱦᱮᱧ ᱚᱱᱟ ᱡᱤᱱᱤᱥ ᱡᱮᱢᱚᱱ ᱟᱞᱚ ᱦᱩᱭᱩᱜ, ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱱᱚᱰᱮ ᱪᱮᱫ ᱮ ᱢᱮᱛᱟ ᱵᱚᱱ ᱠᱟᱱᱟ? ᱡᱟᱦᱟᱸᱭ ᱢᱤᱫ ᱡᱚᱦᱟᱨᱮ ᱛᱷᱟᱯᱟ ᱢᱮ, ᱩᱱᱤ ᱫᱚᱥᱟᱨᱟᱜ ᱡᱚᱦᱟᱨ ᱮᱢᱟᱭ ᱢᱮ᱾ ᱡᱟᱦᱟᱸᱭ ᱡᱩᱫᱤ ᱟᱢᱟᱜ ᱚᱭᱩᱱᱟᱜ ᱮ ᱤᱫᱤ ᱠᱮᱫ, ᱩᱱᱤ ᱫᱚ ᱟᱝᱨᱚᱯ ᱦᱚᱸ ᱮᱢᱟᱭ ᱢᱮ᱾ ᱢᱤᱫᱴᱮᱱ ᱱᱚᱝᱠᱟᱱ ᱥᱛᱷᱤᱛᱤ, ᱢᱤᱫᱴᱮᱱ ᱱᱚᱝᱠᱟᱱ ᱥᱚᱢᱟᱡᱽ ᱤᱥᱚᱨ ᱵᱟᱵᱟ ᱫᱚ ᱵᱮᱱᱟᱣ ᱥᱟᱱᱟᱭᱮᱫᱮ ᱠᱟᱱᱟ, ᱚᱠᱟ ᱨᱮᱫᱚ ᱫᱩᱞᱟᱹᱲ ᱛᱟᱦᱮᱱ᱾ ᱟᱨ 31 ᱠᱟᱹᱞᱤ ᱨᱮ ᱡᱩᱫᱤᱧ ᱯᱟᱲᱦᱟᱣ ᱞᱮᱠᱷᱟᱱ, ᱱᱚᱰᱮ ᱢᱮᱱ ᱮᱫᱟ, ᱦᱚᱲ ᱠᱚ ᱴᱷᱮᱱ ᱠᱷᱚᱱ ᱪᱮᱫ ᱞᱮᱠᱟ ᱵᱮᱵᱚᱦᱟᱨ ᱯᱮ ᱠᱷᱚᱡᱚᱜ ᱠᱟᱱ, ᱚᱱᱠᱟ ᱜᱮ ᱟᱯᱮ ᱦᱚᱸ ᱩᱱᱠᱩ ᱥᱟᱶᱛᱮ ᱵᱮᱵᱚᱦᱟᱨ ᱯᱮ᱾ ᱪᱮᱫ ᱞᱮᱠᱟ ᱟᱢ ᱵᱮᱵᱚᱦᱟᱨᱮᱢ ᱠᱷᱚᱡᱚᱜ ᱠᱟᱱ, ᱚᱱᱠᱟ ᱜᱮ ᱟᱢ ᱦᱚᱸ ᱦᱚᱲ ᱠᱚ ᱥᱚᱸᱜᱮ ᱵᱮᱵᱚᱦᱟᱨ ᱢᱮ᱾ ᱟᱹᱰᱤ ᱟᱭᱢᱟ ᱥᱚᱢᱚᱭ ᱫᱚ ᱟᱵᱚ ᱫᱚ ᱥᱟᱱᱟ ᱵᱚᱱᱟ ᱡᱮᱢᱚᱱ ᱤᱧ ᱫᱚ ᱡᱚᱛᱚ ᱦᱚᱲ ᱠᱚ ᱫᱩᱞᱟᱹᱲᱤᱧ, ᱢᱮᱱᱠᱷᱟᱱ ᱟᱢ ᱫᱚ ᱵᱟᱢ ᱫᱩᱞᱟᱹᱲ ᱠᱚᱣᱟ᱾ ᱤᱧ ᱫᱚ ᱡᱮᱢᱚᱱ ᱡᱚᱛᱚ ᱦᱚᱲ ᱤᱧᱟᱹᱜ ᱠᱟᱹᱭ ᱠᱚ ᱤᱠᱟᱹᱭ ᱛᱟᱠᱚ, ᱤᱧᱟᱹᱜ ᱵᱟᱹᱲᱤᱡᱟᱜ ᱠᱚ ᱤᱠᱟᱹᱭ ᱛᱟᱠᱚ, ᱢᱮᱱᱠᱷᱟᱱ ᱤᱧ ᱫᱚ ᱵᱟᱹᱧ ᱤᱠᱟᱹᱭ᱾ ᱚᱱᱟ ᱫᱚ ᱵᱟᱝ᱾ ᱪᱮᱫ ᱞᱮᱠᱟ ᱟᱢ ᱥᱟᱱᱟ ᱢᱮᱭᱟ ᱡᱮᱢᱚᱱ ᱟᱢ ᱥᱚᱸᱜᱮ ᱦᱚᱲ ᱠᱚ ᱵᱮᱵᱚᱦᱟᱨ, ᱚᱱᱠᱟ ᱜᱮ ᱟᱢ ᱦᱚᱸ ᱮᱴᱟᱜ ᱦᱚᱲ ᱠᱚ ᱥᱚᱸᱜᱮ ᱵᱮᱵᱚᱦᱟᱨ ᱢᱮ᱾ 32 ᱠᱟᱹᱞᱤ ᱨᱮ ᱢᱮᱱᱫᱟ, ᱚᱠᱚᱭ ᱠᱚ ᱫᱩᱞᱟᱹᱲᱮᱫ ᱯᱮ, ᱟᱯᱮ ᱦᱚᱸ ᱮᱠᱮᱱ ᱩᱱᱠᱩ ᱜᱮᱯᱮ ᱫᱩᱞᱟᱹᱲ ᱜᱮ ᱠᱷᱟᱱ, ᱮᱸᱰᱮᱠᱷᱟᱱ ᱟᱯᱮᱭᱟᱜ ᱥᱟᱵᱟᱥᱤ ᱫᱚ ᱚᱠᱟᱨᱮ? ᱮᱱᱛᱮ ᱵᱚᱸᱜᱟᱱ ᱦᱚᱲ ᱠᱚᱦᱚᱸ ᱪᱚᱝ ᱱᱚᱝᱠᱟ ᱢᱟᱠᱚ ᱚᱱᱠᱟ ᱢᱟᱠᱚ ᱫᱩᱞᱟᱹᱲᱮᱫ ᱠᱚᱜᱮ᱾ ᱟᱨ ᱚᱱᱠᱟ ᱞᱮᱠᱟᱜᱮ ᱞᱟᱦᱟ ᱥᱮᱫ ᱡᱩᱫᱤ ᱵᱚᱱ ᱯᱟᱲᱦᱟᱣ ᱤᱫᱤ ᱞᱮᱠᱷᱟᱱ, ᱚᱸᱰᱮ ᱦᱚᱸ ᱢᱮᱱᱫᱟ, ᱚᱠᱚᱭ ᱟᱯᱮ ᱠᱚ ᱵᱷᱟᱹᱞᱟᱹᱭ ᱯᱮ, ᱮᱠᱮᱱ ᱩᱱᱠᱩ ᱢᱚᱛᱚ ᱜᱮ ᱡᱩᱫᱤ ᱟᱯᱮ ᱯᱮ ᱵᱷᱟᱹᱞᱟᱹᱭ ᱠᱚ ᱠᱷᱟᱱ, ᱛᱚᱵᱮ ᱚᱱᱟᱨᱮ ᱪᱮᱫ ᱥᱟᱵᱟᱥᱤ? 34 ᱠᱟᱹᱞᱤ ᱨᱮ ᱢᱮᱱᱫᱟ, ᱚᱠᱚᱭ ᱴᱷᱮᱱ ᱠᱷᱚᱱ ᱧᱟᱢ ᱨᱩᱣᱟᱹᱲ ᱯᱮ ᱟᱥᱚᱜ ᱠᱷᱟᱱ, ᱩᱱᱠᱩ ᱜᱮᱯᱮ ᱯᱟᱧᱪᱟ ᱯᱮ ᱮᱢᱟ ᱠᱚ ᱠᱷᱟᱱ, ᱮᱸᱰᱮᱠᱷᱟᱱ ᱚᱱᱟ ᱨᱮᱫᱚ ᱪᱮᱫ ᱥᱟᱵᱟᱥᱤ ᱦᱩᱭᱩᱜᱼᱟ? ᱧᱟᱢ ᱨᱩᱣᱟᱹᱲᱚᱜ ᱤᱭᱟᱹᱛᱮ ᱪᱚᱝ ᱵᱟᱹᱲᱤᱡ ᱦᱚᱲ ᱦᱚᱸ ᱵᱟᱹᱲᱤᱡ ᱦᱚᱲ ᱠᱚ ᱯᱟᱧᱪᱟᱣ ᱟᱠᱚ ᱠᱷᱟᱱ᱾ ᱟᱨ ᱢᱩᱪᱟᱹᱫ ᱨᱮ 35 ᱠᱟᱹᱞᱤ ᱟᱨ 36 ᱠᱟᱹᱞᱤ ᱨᱮ ᱱᱚᱰᱮ ᱢᱮᱱᱫᱟ, ᱢᱮᱱᱠᱷᱟᱱ ᱟᱯᱮ ᱫᱚ ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ ᱟᱨ ᱩᱱᱠᱩ ᱵᱷᱟᱹᱞᱟᱹᱭ ᱟᱠᱚ ᱯᱮ, ᱟᱨ ᱵᱟᱝ ᱧᱟᱢ ᱨᱩᱣᱟᱹᱲᱚᱜ ᱟᱸᱥ ᱠᱟᱛᱮ ᱯᱟᱧᱪᱟ ᱮᱢᱚᱜ ᱯᱮ, ᱮᱸᱰᱮᱠᱷᱟᱱ ᱟᱯᱮ ᱞᱟᱹᱜᱤᱫ ᱢᱟᱨᱟᱝ ᱠᱩᱲᱟᱹᱭ ᱢᱮᱱᱟᱜᱼᱟ, ᱟᱨ ᱟᱯᱮ ᱫᱚ ᱥᱟᱱᱟᱢ ᱫᱟᱭᱟᱣᱟᱱᱤ ᱤᱥᱥᱚᱨ ᱨᱮᱱ ᱦᱚᱯᱚᱱ ᱯᱮ ᱦᱩᱭᱩᱜᱼᱟ᱾ ᱮᱱᱛᱮ ᱩᱱᱤ ᱫᱚ ᱜᱩᱱ ᱵᱟᱝ ᱢᱟᱱᱟᱣ ᱠᱚ ᱟᱨ ᱵᱟᱹᱲᱤᱡ ᱠᱚ ᱦᱚᱸᱭ ᱫᱟᱭᱟᱣᱟᱠᱚ ᱠᱟᱱᱟ᱾ ᱟᱯᱮ ᱨᱮᱱ ᱵᱟᱵᱟ ᱪᱮᱫ ᱞᱮᱠᱟᱭ ᱢᱟᱭᱟᱣᱟᱱᱤᱡ ᱠᱟᱱ, ᱚᱱᱠᱟ ᱜᱮ ᱟᱯᱮ ᱦᱚᱸ ᱢᱟᱭᱟᱣᱟᱱ ᱠᱚ ᱦᱩᱭᱩᱜ ᱯᱮ᱾ ᱛᱚᱵᱮ ᱛᱮᱦᱮᱧ ᱱᱚᱰᱮ ᱵᱚᱱ ᱧᱮᱞ ᱠᱮᱫᱟ ᱤᱥᱥᱚᱨᱟᱜ ᱨᱟᱡᱽ ᱨᱮᱱᱟᱝ ᱱᱤᱭᱚᱢ ᱠᱚ᱾ ᱤᱥᱥᱚᱨᱟᱜ ᱨᱟᱡᱽ ᱨᱮᱱᱟᱝ ᱱᱤᱭᱚᱢ ᱠᱚᱫᱚ ᱱᱚᱣᱟ ᱫᱷᱟᱹᱨᱛᱤ ᱨᱮᱱᱟᱝ ᱱᱤᱭᱚᱢ ᱠᱷᱚᱱ ᱫᱚ ᱫᱚᱥᱨᱟ ᱜᱮᱭᱟ᱾ ᱟᱨ ᱤᱥᱥᱚᱨᱟᱜ ᱨᱟᱡᱽ ᱨᱮᱱᱟᱝ ᱱᱤᱭᱚᱢ ᱜᱮ ᱫᱚ ᱫᱷᱟᱹᱨᱛᱤ ᱨᱮᱱ ᱢᱟᱱᱣᱟ ᱠᱚ ᱟᱵᱚ ᱵᱚᱱ ᱩᱞᱴᱟᱹᱣ ᱪᱟᱵᱟᱣ ᱟᱠᱟᱫᱟ᱾ ᱟᱨ ᱟᱵᱚ ᱡᱟᱦᱟᱸᱭ ᱱᱤᱛᱚᱜ ᱯᱨᱚᱵᱷᱩ ᱡᱤᱥᱩ ᱢᱟᱹᱥᱤ ᱵᱚᱱ ᱯᱟᱸᱡᱟᱭᱮᱫᱮ ᱠᱟᱱ, ᱤᱥᱥᱚᱨ ᱨᱮᱱ ᱜᱤᱫᱽᱨᱟᱹ ᱠᱟᱱ ᱵᱚᱱ, ᱟᱵᱚ ᱱᱚᱣᱟᱭ ᱟᱵᱚᱭ ᱢᱮᱛᱟ ᱵᱚᱱ ᱠᱟᱱᱟ, ᱡᱮᱢᱚᱱ ᱟᱵᱚ ᱫᱚ ᱫᱷᱟᱹᱨᱛᱤ ᱨᱮᱱᱟᱝ ᱥᱟᱱᱟ, ᱫᱷᱟᱹᱨᱛᱤ ᱨᱮᱱᱟᱝ ᱱᱤᱭᱚᱢ ᱞᱮᱠᱟ ᱛᱮᱫᱚ ᱵᱟᱵᱚᱱ ᱪᱟᱞᱟᱜ, ᱡᱮᱢᱚᱱ ᱟᱵᱚ ᱫᱚ ᱤᱥᱥᱚᱨᱟᱜ ᱨᱟᱡᱽ ᱨᱮᱱᱟᱝ ᱱᱤᱭᱚᱢ ᱞᱮᱠᱟ ᱛᱮᱵᱚᱱ ᱪᱟᱞᱟᱜ᱾ ᱮᱱᱛᱮ ᱤᱥᱥᱚᱨ ᱨᱮᱱᱟᱝ ᱨᱟᱡᱽ ᱨᱮᱱᱟᱝ ᱱᱤᱭᱚᱢ ᱞᱮᱠᱟ ᱛᱮᱵᱚᱱ ᱪᱟᱞᱟᱣ ᱞᱮᱱᱠᱷᱟᱱ, ᱛᱚᱵᱮ ᱱᱚᱣᱟ ᱫᱷᱟᱹᱨᱛᱤ ᱨᱮ ᱤᱥᱥᱚᱨᱟᱜ ᱨᱟᱡᱽ ᱵᱚᱱ ᱥᱚᱫᱚᱨ ᱫᱟᱲᱮᱭᱟᱜᱼᱟ᱾ ᱟᱨ ᱢᱩᱪᱟᱹᱫ ᱨᱮ ᱱᱚᱰᱮ ᱟᱹᱰᱤ ᱛᱮᱫ ᱟᱹᱰᱤ ᱥᱟᱯᱷᱟ ᱛᱮ ᱢᱮᱛᱟ ᱵᱚᱱ ᱠᱟᱱᱟ, ᱵᱟᱨ ᱵᱟᱨ ᱠᱟᱛᱮ ᱱᱚᱣᱟ ᱟᱨᱦᱚᱸᱭ ᱢᱮᱱ ᱨᱩᱣᱟᱹᱲ ᱟᱵᱚᱱ ᱠᱟᱱᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ ᱟᱨ ᱩᱱᱠᱩ ᱵᱷᱟᱹᱞᱟᱹᱭ ᱟᱠᱚ ᱯᱮ, ᱟᱨ ᱵᱟᱝ ᱧᱟᱢ ᱨᱩᱣᱟᱹᱲᱚᱜ ᱟᱸᱥ ᱛᱮ ᱯᱟᱧᱪᱟ ᱮᱢᱚᱜ ᱯᱮ᱾ ᱱᱚᱣᱟ ᱠᱟᱱᱟ ᱤᱥᱚᱨᱟᱜ ᱨᱟᱡᱽ ᱨᱮᱱᱟᱝ ᱱᱤᱭᱚᱢ᱾ ᱟᱨ ᱛᱤᱨᱮ ᱤᱥᱚᱨᱟᱜ ᱨᱟᱡᱽ ᱨᱮᱱᱟᱝ ᱱᱤᱭᱚᱢ ᱞᱮᱠᱟᱛᱮ ᱟᱵᱚ ᱵᱚᱱ ᱪᱟᱞᱟᱜ, ᱱᱚᱰᱮ ᱟᱹᱰᱤ ᱛᱮᱫ ᱟᱹᱰᱤ ᱥᱟᱯᱷᱟ ᱠᱟᱛᱷᱟ ᱛᱮ, ᱥᱟᱯᱷᱟ ᱛᱮ ᱤᱥᱚᱨ ᱵᱟᱵᱟᱭ ᱢᱮᱱᱮᱫ ᱠᱟᱱᱟ, ᱟᱨ ᱟᱯᱮ ᱫᱚ ᱥᱟᱱᱟᱢ ᱫᱟᱭᱟᱣᱟᱱᱤᱡ ᱤᱥᱚᱨ ᱨᱮᱱ ᱦᱚᱯᱚᱱ ᱯᱮ ᱦᱩᱭᱩᱜᱼᱟ᱾ ᱮᱱᱛᱮ ᱩᱱᱤ ᱫᱚ ᱵᱟᱝ ᱜᱩᱱ ᱢᱟᱱᱟᱣ ᱠᱚ ᱟᱨ ᱵᱟᱹᱲᱤᱡ ᱠᱚ ᱦᱚᱸᱭ ᱫᱟᱭᱟᱣᱟᱠᱚ ᱠᱟᱱᱟ᱾ ᱤᱥᱚᱨ ᱫᱚᱭ ᱫᱟᱭᱟᱣᱟᱱᱤᱡ ᱤᱥᱚᱨ ᱠᱟᱱᱟ, ᱵᱟᱹᱲᱤᱡ ᱦᱚᱲ ᱠᱚᱦᱚᱸᱭ ᱫᱟᱭᱟᱣᱟᱠᱚ ᱠᱟᱱᱟ᱾ ᱚᱱᱟ ᱤᱭᱟᱹᱛᱮ ᱟᱵᱚ ᱦᱚᱸ ᱡᱮᱢᱚᱱ ᱩᱱᱤᱭᱟᱜ ᱚᱱᱟ ᱜᱩᱱ ᱵᱚᱱ ᱥᱚᱫᱚᱨ, ᱪᱮᱫ ᱞᱮᱠᱟ ᱤᱥᱚᱨ ᱵᱟᱵᱟ ᱵᱟᱹᱲᱤᱡ ᱦᱚᱲ ᱠᱚᱦᱚᱸᱭ ᱫᱟᱭᱟᱣᱟᱠᱚ ᱠᱟᱱᱟ, ᱚᱱᱠᱟ ᱜᱮ ᱟᱵᱚ ᱦᱚᱸ ᱱᱚᱣᱟ ᱫᱷᱟᱹᱨᱛᱤ ᱨᱮᱱ ᱡᱟᱦᱟᱸᱭ ᱦᱚᱲ ᱵᱟᱹᱲᱤᱡ ᱠᱚ ᱠᱟᱹᱢᱤᱭᱮᱫ, ᱩᱱᱠᱩ ᱦᱚᱸ ᱫᱩᱞᱟᱹᱲ ᱠᱚ, ᱩᱱᱠᱩ ᱦᱚᱸᱵᱚᱱ ᱫᱩᱞᱟᱹᱲ ᱠᱚᱣᱟ, ᱩᱱᱠᱩ ᱦᱚᱸᱵᱚᱱ ᱤᱠᱟᱹ ᱠᱚᱣᱟ, ᱩᱱᱠᱩ ᱦᱚᱸ ᱵᱚᱱ ᱵᱷᱟᱹᱞᱟᱹᱭ ᱟᱠᱚᱣᱟ, ᱩᱱᱠᱩ ᱞᱟᱹᱜᱤᱫ ᱦᱚᱸ ᱟᱵᱚ ᱵᱚᱱ ᱠᱚᱭ ᱡᱚᱝᱟ᱾ ᱟᱨ ᱛᱤᱨᱮ ᱚᱱᱟ ᱵᱚᱱ ᱚᱱᱠᱟᱭᱟ, ᱛᱚᱵᱮ ᱵᱟᱹᱭ ᱵᱟᱹᱭᱛᱮ ᱤᱥᱚᱨᱟᱜ ᱨᱟᱡᱽ ᱫᱚ ᱱᱚᱣᱟ ᱫᱷᱟᱹᱨᱛᱤ ᱨᱮ ᱯᱟᱥᱱᱟᱣ ᱤᱫᱤᱭᱟ᱾ ᱡᱩᱫᱤ ᱢᱤᱫᱴᱮᱱ, ᱚᱱᱮᱧ ᱢᱮᱱ ᱠᱮᱫ ᱞᱮᱠᱟ, ᱡᱩᱫᱤ ᱢᱤᱫᱴᱮᱱ ᱦᱚᱲ ᱡᱩᱫᱤ ᱢᱮᱫ ᱵᱚᱫᱚᱞ ᱛᱮ ᱢᱮᱫ ᱮ ᱦᱟᱛᱟᱣᱮᱫ ᱠᱷᱟᱱ, ᱟᱹᱰᱤ ᱩᱥᱟᱹᱨᱟ ᱱᱚᱣᱟ ᱫᱷᱟᱹᱨᱛᱤ ᱨᱮ ᱫᱚ ᱮᱠᱮᱱ ᱠᱟᱬᱟ ᱦᱚᱲ ᱜᱮᱵᱚᱱ ᱛᱟᱦᱮᱱᱟ᱾ ᱢᱮᱱᱠᱷᱟᱱ ᱚᱱᱟ ᱨᱮᱱᱟᱜ ᱩᱞᱴᱟᱹᱣ, ᱡᱩᱫᱤ ᱟᱵᱚ ᱵᱟᱹᱭᱨᱤ ᱠᱚᱵᱚᱱ ᱫᱩᱞᱟᱹᱲ ᱠᱚ, ᱟᱵᱚ ᱠᱚ ᱵᱮᱥᱩᱞᱩᱠᱮᱫ ᱵᱚᱱ ᱠᱟᱱ, ᱟᱵᱚ ᱠᱚ ᱱᱤᱦᱟᱹᱛᱮᱫ ᱵᱚᱱ ᱠᱟᱱ, ᱩᱱᱠᱩ ᱦᱚᱲ ᱡᱩᱫᱤ ᱟᱵᱚ ᱵᱚᱱ ᱫᱩᱞᱟᱹᱲ ᱠᱚ, ᱵᱷᱟᱹᱞᱟᱹᱭ ᱟᱠᱚ, ᱩᱱᱠᱩ ᱞᱟᱹᱜᱤᱫ ᱡᱩᱫᱤ ᱵᱚᱱ ᱠᱚᱭ ᱡᱚᱝ, ᱩᱱᱠᱩᱣᱟᱜ ᱡᱤᱵᱚᱱ ᱦᱚᱸ ᱵᱚᱫᱚᱞᱚᱜᱼᱟ᱾ ᱟᱨ ᱢᱤᱫᱴᱮᱱ ᱱᱚᱝᱠᱟᱱ ᱥᱚᱢᱟᱡᱽ ᱵᱚᱱ ᱵᱮᱱᱟᱣ ᱨᱟᱠᱟᱵ ᱫᱟᱲᱮᱭᱟᱜᱼᱟ, ᱚᱠᱟ ᱨᱮᱫᱚ ᱫᱩᱞᱟᱹᱲ, ᱜᱚᱲᱚ ᱜᱚᱯᱚᱲᱚ ᱱᱚᱣᱟ ᱠᱚ ᱛᱟᱦᱮᱱᱟ᱾ ᱟᱨ ᱱᱚᱣᱟ ᱜᱮ ᱤᱥᱚᱨᱟᱜ ᱥᱟᱱᱟ ᱫᱚ ᱠᱟᱱᱟ᱾ ᱟᱫᱚᱧ ᱟᱥᱚᱜ ᱠᱟᱱᱟ ᱛᱮᱦᱮᱧᱟᱜ ᱱᱚᱣᱟ ᱠᱟᱛᱷᱟ ᱛᱮ ᱟᱨ ᱢᱤᱫ ᱫᱚᱢ ᱵᱚᱱ ᱩᱥᱠᱩᱨ ᱦᱚᱪᱚ ᱟᱠᱟᱱᱟ ᱡᱮ ᱟᱵᱚ ᱚᱠᱚᱭ ᱤᱥᱚᱨ ᱨᱮᱱ ᱜᱤᱫᱽᱨᱟᱹ ᱠᱟᱱ ᱵᱚᱱ, ᱟᱵᱚ ᱫᱚ ᱡᱮᱢᱚᱱ ᱤᱥᱚᱨᱟᱜ ᱥᱟᱱᱟ ᱞᱮᱠᱟ ᱵᱚᱱ ᱪᱚᱞᱚᱱ, ᱟᱵᱚ ᱫᱚ ᱡᱮᱢᱚᱱ ᱤᱥᱚᱨᱟᱜ ᱨᱟᱡᱽ ᱨᱮᱱᱟᱝ ᱠᱟᱛᱷᱟ ᱞᱮᱠᱟ ᱛᱮᱵᱚᱱ ᱛᱟᱲᱟᱢ᱾ ᱟᱵᱚ ᱫᱚ ᱱᱚᱣᱟ ᱫᱷᱟᱹᱨᱛᱤ ᱨᱮᱱ ᱞᱮᱠᱟ ᱫᱚ ᱵᱟᱝ, ᱡᱮᱢᱚᱱ ᱤᱥᱚᱨ ᱨᱟᱡᱽ ᱨᱮᱱ ᱜᱤᱫᱽᱨᱟᱹ ᱞᱮᱠᱟ ᱡᱮᱢᱚᱱ ᱵᱚᱱ ᱛᱟᱲᱟᱢ᱾ ᱠᱚᱭ ᱡᱚᱝ ᱟᱵᱚᱱ, ᱠᱚᱭ ᱡᱚᱝ ᱨᱮᱵᱚᱱ ᱫᱮᱞᱟ ᱵᱚᱱ ᱡᱤᱢᱟᱹᱜᱼᱟ, ᱡᱮᱢᱚᱱ ᱤᱥᱚᱨ ᱚᱱᱟ ᱫᱟᱲᱮ ᱮᱢᱟ ᱵᱚᱱ, ᱡᱮᱢᱚᱱ ᱩᱱᱤᱭᱟᱜ ᱨᱟᱡᱽ ᱨᱮᱱ ᱜᱤᱫᱽᱨᱟᱹ ᱞᱮᱠᱟ ᱟᱵᱚ ᱵᱚᱱ ᱪᱚᱞᱚᱱ ᱫᱟᱲᱮᱭᱟᱜᱼᱟ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮ ᱤᱥᱚᱨ ᱵᱟᱵᱟ, ᱥᱟᱨᱦᱟᱣᱮᱫ ᱢᱮ ᱠᱟᱱᱟᱞᱮ ᱯᱨᱚᱵᱷᱩ, ᱟᱢᱟᱜ ᱥᱚᱥᱛᱚᱨ ᱨᱮᱱᱟᱜ ᱠᱟᱛᱷᱟ ᱞᱟᱹᱜᱤᱫ ᱛᱮ᱾ ᱥᱚᱥᱛᱚᱨ ᱨᱮ ᱯᱨᱚᱵᱷᱩ ᱟᱹᱰᱤ ᱥᱟᱯᱷᱟ ᱥᱟᱯᱷᱟ ᱱᱚᱣᱟᱢ ᱞᱟᱹᱭ ᱟᱠᱟᱣᱟᱫ ᱞᱮᱭᱟ ᱯᱨᱚᱵᱷᱩ, ᱡᱮ ᱟᱢᱟᱜ ᱨᱟᱡᱽ ᱨᱮᱱᱟᱜ ᱱᱤᱭᱚᱢ ᱠᱚ ᱫᱚ ᱪᱮᱫ ᱠᱟᱱᱟ, ᱟᱢᱟᱜ ᱨᱟᱡᱽ ᱨᱮᱱᱟᱝ ᱪᱚᱞᱚᱱ ᱠᱚᱫᱚ ᱪᱮᱫ ᱠᱟᱱᱟ᱾ ᱯᱨᱚᱵᱷᱩ, ᱟᱢ ᱨᱮᱱ ᱜᱤᱫᱽᱨᱟᱹ ᱠᱟᱱᱟᱞᱮ ᱟᱞᱮ᱾ ᱯᱨᱚᱵᱷᱩ, ᱟᱢᱟᱜ ᱨᱟᱡᱽ ᱨᱮᱱᱟᱝ ᱪᱚᱞᱚᱱ ᱞᱮᱠᱟ ᱯᱨᱚᱵᱷᱩ ᱪᱟᱞᱟᱜ ᱞᱟᱹᱜᱤᱫ ᱜᱚᱲᱚ ᱟᱞᱮ ᱢᱮ᱾ ᱵᱟᱹᱲᱤᱡ ᱫᱷᱟᱹᱨᱛᱤ ᱨᱮ ᱢᱮᱱᱟᱜ ᱞᱮᱭᱟ, ᱟᱭᱢᱟ ᱨᱚᱠᱚᱢᱟᱜ ᱢᱩᱥᱠᱤᱞᱟᱜ ᱛᱟᱞᱟᱨᱮ, ᱢᱩᱥᱠᱤᱞ ᱦᱚᱲ ᱠᱚ ᱛᱟᱞᱟᱨᱮ ᱢᱮᱱᱟᱜ ᱞᱮᱭᱟ ᱯᱨᱚᱵᱷᱩ, ᱵᱟᱹᱲᱤᱡ ᱦᱚᱲ ᱠᱚ ᱛᱟᱞᱟᱨᱮ ᱢᱮᱱᱟᱜ ᱞᱮᱭᱟ᱾ ᱢᱮᱱᱠᱷᱟᱱ ᱚᱱᱠᱟᱱ ᱡᱟᱭᱜᱟ ᱨᱮᱦᱚᱸ ᱯᱨᱚᱵᱷᱩ, ᱟᱢ ᱫᱚ ᱟᱞᱮ ᱟᱢ ᱨᱮᱱ ᱡᱩᱞᱩᱜ ᱠᱟᱱ ᱤᱯᱤᱞ ᱞᱮᱠᱟ ᱯᱨᱚᱵᱷᱩ ᱢᱟᱨᱥᱟᱞᱮᱢ ᱵᱮᱱᱟᱣ ᱞᱮᱭᱟ, ᱡᱮᱢᱚᱱ ᱱᱚᱣᱟ ᱫᱷᱟᱹᱨᱛᱤ ᱨᱮᱱᱟᱝ ᱵᱟᱹᱲᱤᱡᱟᱜ ᱠᱚᱫᱚ ᱟᱢᱟᱜ ᱵᱷᱟᱹᱞᱟᱹᱭ ᱛᱮ ᱡᱮᱢᱚᱱ ᱞᱮ ᱛᱮᱱ ᱫᱟᱲᱮᱭᱟᱜ᱾ ᱟᱨ ᱱᱚᱝᱠᱟ ᱞᱮᱠᱟᱛᱮ ᱯᱨᱚᱵᱷᱩ ᱟᱢᱟᱜ ᱨᱟᱡᱽ ᱞᱮ ᱯᱟᱥᱱᱟᱣ ᱫᱟᱲᱮᱭᱟᱜᱼᱟ᱾ ᱜᱚᱲᱚ ᱟᱨᱮᱢ ᱵᱷᱚᱨ ᱟᱞᱮᱭᱟ᱾ ᱥᱚᱱᱚᱛ ᱡᱤᱣ ᱛᱮ ᱟᱢ ᱜᱮ ᱫᱟᱲᱮ ᱦᱚᱪᱚ ᱞᱮᱢ᱾ ᱢᱤᱢᱤᱫ ᱠᱟᱹᱭ ᱠᱷᱚᱱ ᱯᱨᱚᱵᱷᱩ ᱟᱢ ᱜᱮᱢ ᱪᱷᱟᱰᱟᱣ ᱞᱮᱭᱟ᱾ ᱟᱨ ᱯᱨᱚᱵᱷᱩ ᱡᱮᱢᱚᱱ ᱢᱤᱫᱴᱮᱡ ᱥᱚᱱᱚᱛ ᱡᱤᱵᱚᱱ ᱞᱮ ᱠᱷᱮᱢᱟᱣ ᱫᱟᱲᱮᱭᱟᱜ᱾ ᱜᱚᱲᱚ ᱟᱨ ᱵᱷᱚᱨ ᱟᱞᱮ ᱢᱮ᱾ ᱥᱟᱨᱦᱟᱣ ᱢᱮ ᱠᱟᱱᱟᱞᱮ, ᱮᱱᱛᱮ ᱟᱢ ᱫᱚ ᱟᱞᱮᱭᱟᱜ ᱠᱚᱭ ᱡᱚᱝ ᱮᱢ ᱟᱸᱡᱚᱢ ᱟᱠᱟᱫᱟ᱾ ᱠᱚᱭ ᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱱ ᱛᱟᱵᱚᱱ ᱱᱚᱣᱟ ᱞᱟᱹᱜᱤᱫ ᱛᱮ᱾ ᱟᱥᱚᱜ ᱠᱟᱹᱱᱟᱹᱧ ᱤᱥᱚᱨ ᱵᱟᱵᱟ ᱟᱯᱮ ᱡᱚᱛᱚ ᱠᱚ ᱥᱚᱸᱜᱮ ᱮ ᱜᱟᱞᱢᱟᱨᱟᱣ ᱟᱠᱟᱫᱟ᱾ ᱡᱚᱛᱚ ᱠᱚ ᱡᱚᱦᱟᱨ᱾ ᱠᱟᱹᱭ ᱛᱤᱧ ᱪᱮᱫ ᱛᱮ ᱢᱮᱴᱟᱜᱼᱟ? ᱡᱤᱥᱩ ᱢᱟᱹᱥᱤ ᱨᱮᱭᱟᱜ ᱢᱟᱭᱟ᱾ ᱪᱮᱫ ᱞᱮᱠᱟᱛᱮᱧ ᱥᱟᱯᱷᱟᱜᱼᱟ? ᱮᱠᱮᱱ ᱡᱤᱥᱩ ᱨᱮᱭᱟᱜ ᱢᱟᱭᱟ᱾ ᱟᱹᱰᱤ ᱫᱟᱢᱟᱱ ᱢᱟᱭᱟ, ᱡᱤᱥᱩ ᱟᱹᱛᱩ ᱠᱮᱫᱟ᱾ ᱟᱨ ᱡᱷᱟᱨᱱᱟ ᱵᱟᱹᱱᱩᱜᱼᱟ, ᱮᱠᱮᱱ ᱡᱤᱥᱩ ᱨᱮᱭᱟᱜ ᱢᱟᱭᱟ᱾ ᱢᱚᱱ ᱱᱟᱯᱟᱭ ᱩᱛᱟᱹᱨ ᱛᱤᱧᱟ᱾ ᱡᱤᱥᱩ ᱢᱟᱹᱥᱤ ᱨᱮᱭᱟᱜ ᱢᱟᱭᱟ᱾ ᱥᱟᱱᱟᱢ ᱠᱟᱹᱭ ᱠᱷᱚᱱ ᱥᱟᱯᱷᱟᱣᱟ᱾ ᱮᱠᱮᱱ ᱡᱤᱥᱩ ᱨᱮᱭᱟᱜ ᱢᱟᱭᱟ᱾ ᱟᱹᱰᱤ ᱫᱟᱢᱟᱱ ᱢᱟᱭᱟ, ᱡᱤᱥᱩ ᱡᱤᱥᱩ ᱢᱟᱹᱥᱤ ᱨᱮᱭᱟᱜ ᱢᱟᱭᱟ᱾ ᱟᱹᱰᱤ